ᱛᱤᱞᱠᱟᱹ ᱢᱟᱹᱡᱷᱤ ᱵᱟᱵᱚᱫ ᱛᱮ ᱫᱚᱲᱦᱟ ᱛᱮ ᱟᱨᱦᱚᱸ ᱨᱟᱯᱟᱪᱟᱜ ᱮᱦᱚᱵ ᱟᱠᱟᱱᱟ᱾ ᱟᱵᱚ ᱥᱟᱱᱟᱢ ᱜᱮᱵᱚᱱ ᱵᱟᱲᱟᱭᱟ, ᱛᱤᱞᱠᱟᱹ ᱢᱟᱹᱡᱷᱤ ᱫᱚ ᱦᱩᱭᱩᱜ ᱠᱟᱱᱟ ᱥᱟᱱᱛᱟᱲ ᱵᱤᱨ ᱵᱟᱱᱴᱟ, ᱡᱟᱦᱟᱸᱭ ᱫᱚ ᱤᱝᱨᱮᱡᱽ ᱵᱤᱨᱩᱫᱽ ᱨᱮ ᱯᱳᱭᱞᱳ ᱛᱮᱭ ᱞᱟᱹᱲᱦᱟᱹᱭ ᱞᱮᱫᱟ᱾ ᱢᱮᱱᱠᱷᱟᱱ ᱠᱤᱪᱷᱩ ᱠᱤᱪᱷᱩ ᱡᱟᱭᱜᱟ ᱨᱮ ᱠᱤᱪᱷᱩ ᱠᱤᱪᱷᱩ ᱦᱚᱲ ᱫᱚ ᱛᱤᱞᱠᱟᱹ ᱢᱟᱹᱡᱷᱤ ᱫᱚ ᱡᱚᱵᱨᱟ ᱯᱟᱦᱟᱲᱤᱭᱟ ᱢᱮᱱᱛᱮ ᱠᱚ ᱥᱟᱵ ᱨᱟᱠᱟᱵ ᱟᱠᱟᱫᱮᱭᱟ᱾ ᱩᱱᱠᱩᱣᱟᱜ ᱢᱮᱱ, ᱩᱱᱤᱭᱟᱜ ᱟᱥᱚᱞ ᱧᱩᱛᱩᱢ ᱫᱚ ᱛᱟᱦᱮᱸ ᱠᱟᱱᱟ ᱡᱚᱵᱨᱟ ᱯᱟᱦᱟᱲᱤᱭᱟ᱾ ᱤᱝᱨᱮᱡᱽ ᱠᱚᱜᱮ ᱩᱱᱤ ᱫᱚ ᱛᱤᱞᱠᱟᱹ ᱢᱟᱹᱡᱷᱤ ᱠᱚ ᱧᱩᱛᱩᱢ ᱞᱮᱫᱮᱭᱟ᱾ ᱟᱨ ᱦᱟᱞᱮ ᱜᱮ ᱢᱤᱫᱴᱮᱱ ᱥᱤᱱᱮᱢᱟ, ᱡᱟᱦᱟᱸ ᱫᱚ ᱡᱮᱞᱮᱧ ᱥᱤᱱᱮᱢᱟ, ᱚᱱᱟ ᱨᱤᱞᱤᱡᱚᱜ ᱦᱚᱨ ᱨᱮ ᱢᱮᱱᱟᱜ ᱟᱠᱟᱫᱟ᱾ ᱟᱨ ᱚᱱᱟ ᱥᱤᱱᱮᱢᱟ ᱫᱚ ᱛᱤᱞᱠᱟᱹ ᱢᱟᱹᱡᱷᱤᱭᱟᱜ ᱡᱤᱭᱚᱱ ᱟᱨ ᱠᱟᱹᱢᱤ ᱦᱚᱨᱟ ᱵᱟᱵᱚᱫ ᱛᱮ ᱵᱮᱱᱟᱣ ᱟᱠᱟᱱᱟ᱾ ᱟᱨ ᱚᱱᱟ ᱫᱚᱭ ᱥᱟᱯᱲᱟᱣ ᱟᱠᱟᱫᱟ ᱢᱚᱱᱤᱥ ᱨᱟᱡᱟ᱾ ᱟᱨ ᱱᱚᱣᱟ ᱥᱤᱱᱮᱢᱟ ᱫᱚ ᱤᱝᱨᱮᱡᱤ ᱟᱨ ᱦᱤᱱᱫᱤ ᱯᱟᱹᱨᱥᱤ ᱛᱮ ᱨᱤᱞᱤᱡᱚᱜᱼᱟ᱾ ᱟᱨ ᱱᱚᱣᱟ ᱥᱤᱱᱮᱢᱟ ᱨᱮ ᱛᱤᱞᱠᱟᱹ ᱢᱟᱹᱡᱷᱤᱭᱟᱜ ᱡᱟᱦᱟᱸ ᱪᱩᱨᱤᱛ, ᱚᱱᱟ ᱫᱚ ᱡᱚᱵᱨᱟ ᱯᱟᱦᱟᱲᱤᱭᱟ ᱢᱮᱱᱛᱮ ᱥᱟᱵ ᱨᱟᱠᱟᱵ ᱦᱩᱭ ᱟᱠᱟᱱᱟ᱾ ᱟᱨ ᱱᱚᱰᱮ ᱠᱷᱚᱱ ᱜᱮ ᱫᱚᱲᱦᱟ ᱛᱮ ᱨᱟᱯᱟᱪᱟᱜ ᱮᱦᱚᱵ ᱟᱠᱟᱱᱟ᱾ ᱪᱮᱫ ᱛᱟᱦᱚᱞᱮ ᱚᱱᱠᱟ ᱞᱮᱠᱟ ᱠᱟᱛᱮ ᱜᱮ ᱥᱟᱱᱛᱟᱲ ᱠᱚᱫᱚ ᱟᱠᱚᱨᱮᱱ ᱵᱤᱨ ᱵᱟᱱᱴᱟ ᱠᱚᱠᱚ ᱟᱫ ᱠᱚᱣᱟ? ᱪᱮᱫ ᱛᱤᱞᱠᱟᱹ ᱢᱟᱹᱡᱷᱤᱭᱟᱜ ᱧᱩᱛᱩᱢ ᱫᱚ ᱟᱫᱚ ᱵᱟᱝ ᱛᱟᱦᱮᱱᱟ? ᱛᱤᱞᱠᱟᱹ ᱢᱟᱹᱡᱷᱤᱭᱟᱜ ᱡᱟᱭᱜᱟ ᱨᱮ ᱪᱮᱫ ᱡᱚᱵᱨᱟ ᱯᱟᱦᱟᱲᱤᱭᱟ ᱜᱮ ᱜᱚᱴᱟ ᱫᱤᱥᱚᱢ ᱨᱮᱱ ᱦᱚᱲ ᱠᱚ ᱵᱟᱰᱟᱭᱟ? ᱟᱨ ᱱᱚᱰᱮ ᱠᱷᱚᱱ ᱜᱮ ᱤᱧ ᱠᱷᱚᱸᱫᱽᱨᱚᱸᱫᱽ ᱠᱟᱛᱮ ᱵᱟᱰᱟᱭ ᱨᱮᱭᱟᱜ ᱤᱧ ᱠᱩᱨᱩᱢᱩᱴᱩ ᱟᱠᱟᱫᱟ ᱡᱮ ᱛᱤᱞᱠᱟᱹ ᱢᱟᱹᱡᱷᱤ ᱟᱨ ᱡᱚᱵᱨᱟ ᱯᱟᱦᱟᱲᱤᱭᱟ ᱱᱩᱠᱤᱱ ᱛᱟᱞᱟᱨᱮ ᱪᱮᱫ ᱥᱟᱹᱜᱟᱹᱭ ᱢᱮᱱᱟᱜᱼᱟ? ᱱᱩᱭ ᱡᱚᱵᱨᱟ ᱯᱟᱦᱟᱲᱤᱭᱟ ᱚᱠᱟ ᱠᱷᱚᱱᱟᱜ ᱮ ᱦᱮᱡ ᱮᱱᱟ? ᱟᱨ ᱠᱷᱚᱸᱫᱽᱨᱚᱸᱫᱽ ᱠᱷᱚᱸᱫᱽᱨᱚᱸᱫᱽ ᱛᱤᱧ ᱠᱷᱚᱸᱫᱽᱨᱚᱸᱫᱽ ᱧᱟᱢ ᱟᱠᱟᱫᱟ ᱡᱮ ᱡᱚᱵᱨᱟ ᱯᱟᱦᱟᱲᱤᱭᱟ ᱚᱠᱟ ᱠᱷᱚᱱᱟᱜ ᱮ ᱦᱮᱡ ᱟᱠᱟᱱᱟᱭ᱾ ᱛᱚ ᱛᱮᱦᱮᱧᱟᱜ ᱱᱚᱣᱟ ᱜᱟᱞᱢᱟᱨᱟᱣ ᱨᱮ ᱛᱤᱞᱠᱟᱹ ᱢᱟᱹᱡᱷᱤᱭᱟᱜ ᱠᱟᱹᱢᱤ ᱦᱚᱨᱟ ᱥᱟᱶ ᱥᱟᱶᱛᱮ ᱡᱚᱵᱨᱟ ᱯᱟᱦᱟᱲᱤᱭᱟ ᱚᱠᱚᱭ ᱠᱟᱱᱟᱭ, ᱚᱱᱟ ᱵᱟᱵᱚᱫ ᱛᱤᱧ ᱜᱟᱞᱢᱟᱨᱟᱣᱟ᱾ ᱪᱚᱞᱚ ᱛᱚᱵᱮ ᱛᱮᱦᱮᱧᱟᱜ ᱜᱟᱞᱢᱟᱨᱟᱣ ᱵᱚᱱ ᱮᱦᱚᱵ ᱞᱮᱜᱮ᱾ ᱯᱳᱭᱞᱳ ᱨᱮᱜᱮ ᱵᱚᱱ ᱧᱮᱞ ᱞᱮᱜᱮ ᱛᱤᱞᱠᱟᱹ ᱢᱟᱹᱡᱷᱤ ᱫᱚ ᱚᱠᱚᱭ ᱠᱟᱱᱟᱭ᱾ ᱛᱤᱞᱠᱟᱹ ᱢᱟᱹᱡᱷᱤ ᱫᱚ ᱢᱤᱫ ᱥᱟᱱᱛᱟᱲᱮ ᱛᱟᱦᱮᱸ ᱠᱟᱱᱟᱭ ᱟᱨ ᱱᱩᱭ ᱫᱚ ᱛᱤᱞᱚᱠᱯᱩᱨ ᱟᱛᱳ ᱨᱮᱱᱮ ᱛᱟᱦᱮᱸ ᱠᱟᱱᱟᱭ, ᱡᱟᱦᱟᱸ ᱫᱚ ᱵᱤᱦᱟᱨ ᱯᱚᱱᱚᱛ ᱨᱮᱭᱟᱜ ᱥᱩᱞᱛᱟᱱᱜᱚᱸᱡᱽ ᱛᱷᱟᱱᱟ ᱨᱮᱭᱟᱜ ᱚᱫᱷᱤᱱ ᱨᱮ ᱦᱤᱡᱩᱜ ᱠᱟᱱᱟ᱾ ᱱᱩᱭᱟᱜ ᱡᱟᱱᱟᱢ ᱫᱚ 11 ᱯᱷᱮᱵᱽᱨᱩᱣᱟᱨᱤ 1750 ᱥᱟᱹᱦᱤᱛ ᱨᱮ ᱦᱩᱭ ᱞᱮᱱᱟ᱾ ᱟᱨ ᱱᱩᱭ ᱫᱚ ᱤᱝᱨᱮᱡᱽ ᱥᱟᱦᱮᱵᱽ, ᱤᱝᱨᱮᱡᱽ ᱡᱟᱦᱟᱸᱭ ᱠᱟᱞᱮᱠᱴᱚᱨ ᱮ ᱛᱟᱦᱮᱸ ᱠᱟᱱᱟᱭ ᱠᱞᱤᱵᱞᱮᱱᱰ, ᱚᱜᱟᱥᱴᱟᱥ ᱠᱞᱤᱵᱞᱮᱱᱰ, ᱩᱱᱤ ᱴᱩᱴᱤ ᱜᱚᱡ ᱞᱮᱫᱮᱭᱟ᱾ ᱢᱮᱱᱢᱮ ᱩᱱᱤ ᱟᱡᱟᱜ ᱡᱟᱦᱟᱸ ᱟᱜᱼᱥᱟᱨ ᱛᱟᱦᱮᱸ ᱠᱟᱱᱟ, ᱚᱱᱟ ᱟᱜᱼᱥᱟᱨ ᱛᱮ ᱛᱮᱨᱟᱝ ᱠᱟᱛᱮᱭ ᱜᱚᱡ ᱞᱮᱫᱮᱭᱟ ᱢᱤᱫᱴᱮᱱ ᱛᱟᱞᱮ ᱫᱟᱨᱮ ᱠᱷᱚᱱᱟᱜ᱾ ᱟᱨ ᱱᱚᱝᱠᱟ ᱞᱮᱠᱟ ᱠᱟᱛᱮ ᱤᱝᱨᱮᱡᱟᱜ ᱡᱟᱦᱟᱸ ᱨᱟᱡᱚᱛᱛᱚ ᱱᱚᱰᱮ ᱮᱦᱚᱵ ᱞᱮᱱᱟ, ᱚᱱᱟᱨᱮ ᱠᱤᱱᱛᱩ ᱟᱹᱰᱤ ᱢᱟᱨᱟᱝ ᱫᱷᱟᱠᱠᱟᱭ ᱥᱤᱨᱡᱟᱹᱣ ᱞᱮᱫᱟ᱾ ᱛᱚ ᱱᱚᱣᱟ ᱦᱩᱭᱩᱜ ᱠᱟᱱᱟ ᱱᱩᱭᱟᱜ ᱠᱷᱟᱴᱚ ᱩᱯᱨᱩᱢ᱾ ᱟᱨ ᱱᱚᱰᱮ ᱢᱟ ᱧᱮᱞᱚᱜ ᱠᱟᱱᱟ ᱢᱤᱫᱴᱮᱱ ᱡᱟᱦᱟᱸ ᱯᱳᱥᱴᱟᱨ, ᱢᱤᱫᱴᱮᱱ ᱥᱤᱱᱮᱢᱟ ᱵᱮᱱᱟᱜ ᱠᱟᱱᱟ ᱛᱤᱞᱠᱟᱹ ᱢᱟᱹᱡᱷᱤ ᱵᱟᱵᱚᱫ ᱛᱮ, ᱚᱱᱟ ᱨᱮᱱᱟᱜ ᱯᱳᱭᱞᱳ ᱡᱟᱦᱟᱸ ᱯᱳᱥᱴᱟᱨ ᱱᱚᱰᱮ ᱠᱚ ᱨᱤᱞᱤᱡᱽ ᱟᱠᱟᱫᱟ᱾ ᱱᱚᱣᱟ ᱥᱟᱯᱲᱟᱣ ᱮᱫᱟ ᱢᱚᱱᱤᱥ ᱨᱟᱡᱟ᱾ ᱟᱨ ᱱᱚᱣᱟ ᱛᱤᱞᱠᱟᱹ ᱢᱟᱹᱡᱷᱤ ᱡᱟᱦᱟᱸ ᱨᱮ ᱚᱞ ᱟᱠᱟᱱᱟ, ᱚᱱᱟ ᱞᱟᱛᱟᱨ ᱨᱮ ᱚᱞ ᱟᱠᱟᱱᱟ ᱡᱮ ᱟᱫᱷᱩᱱᱤᱠ ᱵᱷᱟᱨᱚᱛ ᱨᱮᱱ ᱯᱳᱭᱞᱳ ᱵᱤᱨ ᱵᱟᱱᱴᱟ ᱫᱚᱭ ᱦᱩᱭᱩᱜ ᱠᱟᱱᱟ ᱡᱚᱵᱨᱟ ᱯᱟᱦᱟᱲᱤᱭᱟ᱾ ᱟᱨ ᱩᱱᱤᱭᱟᱜ ᱱᱟᱜᱟᱢ ᱜᱮ ᱱᱚᱣᱟ ᱥᱤᱱᱮᱢᱟ ᱨᱮ ᱥᱟᱵ ᱨᱟᱠᱟᱵ ᱦᱩᱭᱩᱜ ᱠᱟᱱᱟ᱾ ᱢᱮᱱᱢᱟ ᱛᱤᱞᱠᱟᱹ ᱢᱟᱹᱡᱷᱤ ᱵᱟᱝ ᱠᱟᱛᱮ ᱡᱚᱵᱨᱟ ᱯᱟᱦᱟᱲᱤᱭᱟ ᱞᱮᱠᱟᱛᱮ ᱛᱤᱞᱠᱟᱹ ᱢᱟᱹᱡᱷᱤᱭᱟᱜ ᱱᱟᱜᱟᱢ ᱥᱟᱵ ᱨᱟᱠᱟᱵ ᱦᱩᱭᱩᱜ ᱠᱟᱱᱟ᱾ ᱱᱩᱠᱩᱣᱟᱜ ᱢᱮᱱ ᱫᱚ ᱛᱤᱞᱠᱟᱹ ᱢᱟᱹᱡᱷᱤ ᱟᱨ ᱡᱚᱵᱨᱟ ᱯᱟᱦᱟᱲᱤᱭᱟ ᱫᱚ ᱢᱤᱫ ᱦᱚᱲ ᱜᱮ ᱠᱟᱱᱟᱭ᱾ ᱟᱨ ᱱᱩᱭᱟᱜ ᱟᱥᱚᱞ ᱧᱩᱛᱩᱢ ᱫᱚ ᱛᱟᱦᱮᱸ ᱠᱟᱱ ᱛᱟᱭᱟ ᱡᱚᱵᱨᱟ ᱯᱟᱦᱟᱲᱤᱭᱟ, ᱟᱨ ᱤᱝᱨᱮᱡᱽ ᱠᱚᱜᱮ ᱩᱱᱤ ᱫᱚ ᱛᱤᱞᱠᱟᱹ ᱧᱩᱛᱩᱢ ᱠᱚ ᱮᱢᱟᱫᱮ ᱛᱟᱦᱮᱸ ᱠᱟᱱᱟ᱾ ᱛᱚ ᱪᱮᱫᱟᱜ ᱱᱚᱝᱠᱟ ᱦᱩᱭᱩᱜ ᱠᱟᱱᱟ? ᱱᱚᱣᱟ ᱡᱚᱠᱷᱚᱱ ᱤᱧ ᱠᱷᱚᱡᱽ ᱛᱚᱞᱟᱥᱤᱧ ᱦᱟᱛᱟᱣ ᱠᱮᱫᱟ, ᱱᱚᱰᱮ ᱡᱚᱠᱷᱚᱱᱤᱧ ᱧᱮᱞ ᱠᱮᱫᱟ, ᱜᱩᱜᱩᱞ ᱨᱤᱧ ᱥᱟᱨᱪ ᱠᱮᱫᱟ, ᱤᱭᱩᱴᱤᱭᱩᱵᱽ ᱨᱤᱧ ᱥᱟᱨᱪ ᱠᱮᱫᱟ, ᱛᱚ ᱱᱚᱰᱮᱧ ᱧᱮᱞ ᱠᱮᱫᱟ ᱱᱚᱝᱠᱟ ᱞᱮᱠᱟᱱᱟᱜ ᱟᱭᱢᱟ ᱜᱟᱱ ᱨᱮᱡᱟᱞᱴ ᱱᱚᱰᱮ ᱧᱟᱢᱚᱜ ᱠᱟᱱᱟ ᱛᱤᱞᱠᱟᱹ ᱢᱟᱹᱡᱷᱤ ᱚᱞ ᱞᱮᱠᱷᱟᱱ ᱜᱮ ᱜᱩᱜᱩᱞ ᱨᱮ᱾ ᱛᱚ ᱱᱚᱰᱮ ᱠᱷᱚᱱᱟᱜ ᱱᱚᱣᱟ ᱢᱤᱢᱤᱫ ᱜᱚᱴᱮᱱ ᱨᱮᱡᱟᱞᱴ ᱨᱮ ᱟᱭᱢᱟ ᱜᱟᱱ ᱟᱨᱴᱤᱠᱮᱞ ᱚᱞ ᱟᱠᱟᱱᱟ, ᱟᱭᱢᱟ ᱜᱟᱱ ᱵᱷᱤᱰᱤᱭᱳ ᱵᱮᱱᱟᱣ ᱟᱠᱟᱱᱟ, ᱟᱭᱢᱟ ᱜᱟᱱ ᱰᱚᱠᱩᱢᱮᱱᱴᱟᱨᱤ ᱵᱮᱱᱟᱣ ᱟᱠᱟᱱᱟ᱾ ᱛᱚ ᱱᱚᱣᱟ ᱠᱚᱨᱮ ᱟᱭᱢᱟ ᱡᱟᱭᱜᱟ ᱨᱮᱜᱮ ᱢᱟᱱᱮ ᱛᱤᱞᱠᱟᱹ ᱢᱟᱹᱡᱷᱤ ᱭᱟ ᱡᱚᱵᱨᱟ ᱯᱟᱦᱟᱲᱤᱭᱟ, ᱢᱮᱱᱢᱮ ᱛᱤᱞᱠᱟᱹ ᱢᱟᱹᱡᱷᱤ ᱜᱮ ᱡᱚᱵᱨᱟ ᱯᱟᱦᱟᱲᱤᱭᱟ ᱠᱟᱱᱟᱭ, ᱱᱚᱝᱠᱟ ᱞᱮᱠᱟᱱᱟᱜ ᱟᱭᱢᱟ ᱠᱟᱛᱷᱟ ᱚᱞ ᱟᱠᱟᱱᱟ᱾ ᱟᱵᱟᱨ ᱟᱹᱰᱤ ᱡᱟᱭᱜᱟ ᱨᱮ ᱡᱟᱦᱟᱸ ᱠᱚᱨᱮ ᱥᱟᱱᱛᱟᱲᱤ ᱛᱮ, ᱠᱷᱟᱥ ᱞᱮᱠᱟᱛᱮ ᱥᱟᱱᱛᱟᱲᱤ ᱛᱮ ᱚᱞ ᱟᱠᱟᱱᱟ ᱥᱮ ᱥᱟᱱᱛᱟᱲ ᱠᱚ ᱚᱞ ᱟᱠᱟᱫᱟ, ᱢᱮᱱᱢᱮ ᱟᱹᱫᱤᱵᱟᱹᱥᱤ ᱠᱚᱠᱚ ᱚᱞ ᱟᱠᱟᱫᱟ, ᱚᱱᱟ ᱠᱚᱨᱮ ᱫᱚ ᱠᱤᱱᱛᱩ ᱛᱤᱞᱠᱟᱹ ᱢᱟᱹᱡᱷᱤ ᱫᱚ ᱥᱟᱱᱛᱟᱲ ᱠᱟᱱᱟᱭ ᱥᱮ ᱟᱹᱫᱤᱵᱟᱹᱥᱤ ᱠᱟᱱᱟᱭ, ᱱᱚᱣᱟ ᱜᱮᱠᱚ ᱢᱮᱱ ᱟᱠᱟᱫᱟ᱾ ᱢᱮᱱᱠᱷᱟᱱ ᱚᱱᱟ ᱠᱚᱫᱚ ᱠᱷᱩᱵ ᱠᱚᱢ᱾ ᱢᱮᱱᱠᱷᱟᱱ ᱡᱟᱹᱥᱛᱤ ᱡᱟᱦᱟᱸ ᱦᱚᱲ ᱠᱚ ᱧᱮᱞ ᱮᱫᱟ, ᱡᱟᱦᱟᱸ ᱤᱭᱩᱴᱤᱭᱩᱵᱽ ᱠᱚᱨᱮ, ᱡᱟᱦᱟᱸ ᱡᱷᱟᱲᱠᱷᱚᱸᱰ ᱨᱮᱱᱟᱜ ᱡᱟᱦᱟᱸ ᱤᱭᱩᱴᱤᱭᱩᱵᱽ ᱠᱚ ᱪᱮᱱᱮᱞ ᱠᱚ ᱢᱮᱱᱟᱜ ᱟᱠᱟᱫᱟ, ᱡᱟᱦᱟᱸ ᱫᱟᱨᱟᱭ ᱛᱮ ᱥᱚᱨᱠᱟᱨᱤ ᱪᱟᱹᱠᱨᱤ ᱨᱮᱭᱟᱜ ᱯᱨᱚᱥᱤᱠᱠᱷᱚᱱ ᱠᱚ ᱮᱢᱟ ᱠᱚ ᱠᱟᱱᱟ, ᱠᱤᱝᱵᱟ ᱚᱱᱠᱟ ᱞᱮᱠᱟᱱᱟᱜ ᱵᱟᱰᱟᱭ ᱠᱷᱚᱵᱚᱨ ᱠᱚᱠᱚ ᱯᱟᱥᱱᱟᱣ ᱮᱫᱟ, ᱚᱱᱟ ᱠᱚᱨᱮ ᱡᱟᱹᱥᱛᱤ ᱡᱟᱭᱜᱟ ᱨᱮᱜᱮ ᱠᱤᱱᱛᱩ ᱩᱱᱠᱩ ᱦᱚᱸ ᱵᱟᱝ ᱠᱚ ᱠᱚᱱᱯᱷᱟᱨᱢ ᱟᱠᱟᱱᱟ ᱡᱮ ᱚᱠᱚᱭ ᱠᱟᱱᱟᱭ᱾ ᱡᱟᱹᱥᱛᱤ ᱡᱟᱭᱜᱟ ᱨᱮᱜᱮ ᱛᱤᱞᱠᱟᱹ ᱢᱟᱹᱡᱷᱤ ᱫᱚ ᱡᱚᱵᱨᱟ ᱯᱟᱦᱟᱲᱤᱭᱟ ᱠᱟᱱᱟᱭ, ᱱᱚᱣᱟ ᱜᱮᱠᱚ ᱞᱟᱹᱭ ᱠᱟᱫᱟ᱾ ᱟᱨ ᱚᱱᱟ ᱞᱮᱠᱟ ᱛᱮᱜᱮ ᱛᱮᱦᱮᱧ ᱡᱟᱦᱟᱸ ᱱᱚᱣᱟ ᱨᱟᱯᱟᱪᱟᱜ ᱮᱦᱚᱵ ᱟᱠᱟᱱᱟ, ᱱᱚᱣᱟ ᱡᱟᱦᱟᱸ ᱥᱤᱱᱮᱢᱟ ᱦᱩᱭᱩᱜ ᱠᱟᱱᱟ, ᱱᱚᱣᱟ ᱥᱤᱱᱮᱢᱟ ᱦᱩᱭ ᱞᱮᱠᱷᱟᱱ ᱱᱚᱣᱟ ᱨᱮᱭᱟᱜ ᱡᱟᱦᱟᱸ ᱤᱯᱷᱮᱠᱴ, ᱱᱚᱣᱟ ᱡᱟᱦᱟᱸ ᱥᱤᱱᱮᱢᱟ, ᱱᱚᱣᱟ ᱥᱤᱱᱮᱢᱟ ᱦᱩᱭ ᱞᱮᱠᱷᱟᱱ ᱱᱚᱣᱟ ᱨᱮᱭᱟᱜ ᱤᱯᱷᱮᱠᱴ ᱪᱮᱫ ᱯᱟᱲᱟᱜᱼᱟ? ᱱᱚᱣᱟ ᱫᱚ ᱤᱝᱨᱮᱡᱤ ᱟᱨ ᱦᱤᱱᱫᱤ ᱛᱮ ᱦᱩᱭᱩᱜ ᱠᱟᱱᱟ, ᱟᱨ ᱱᱚᱣᱟ ᱫᱚ ᱮᱠᱫᱚᱢ ᱡᱮᱞᱮᱧ ᱥᱤᱱᱮᱢᱟ ᱠᱟᱱᱟ᱾ ᱛᱚ ᱱᱚᱣᱟ ᱦᱩᱭ ᱞᱮᱱᱠᱷᱟᱱ ᱜᱚᱴᱟ ᱫᱤᱥᱚᱢ, ᱜᱚᱴᱟ ᱫᱷᱟᱹᱨᱛᱤ ᱨᱮᱱ ᱦᱚᱲ ᱠᱚ ᱱᱩᱭ ᱛᱤᱞᱠᱟᱹ ᱢᱟᱹᱡᱷᱤ ᱵᱟᱵᱚᱫ ᱛᱮᱠᱚ ᱵᱟᱰᱟᱭ ᱫᱟᱲᱮᱭᱟᱜᱼᱟ᱾ ᱟᱨ ᱚᱸᱰᱮ ᱫᱚ ᱢᱤᱫᱴᱮᱱ ᱵᱷᱩᱞ ᱢᱮᱥᱮᱡᱽ ᱩᱱᱠᱩ ᱴᱷᱮᱱ ᱪᱟᱞᱟᱜᱼᱟ ᱡᱮ ᱛᱤᱞᱠᱟᱹ ᱢᱟᱹᱡᱷᱤ ᱫᱚ ᱯᱟᱦᱟᱲᱤᱭᱟ ᱠᱚᱨᱮᱱᱮ ᱛᱟᱦᱮᱸ ᱠᱟᱱᱟᱭ᱾ ᱢᱮᱱᱠᱷᱟᱱ ᱥᱟᱹᱨᱤ ᱠᱟᱛᱷᱟ ᱢᱟ ᱚᱱᱟ ᱫᱚ ᱵᱟᱝ ᱠᱟᱱᱟ᱾ ᱥᱟᱹᱨᱤ ᱠᱟᱛᱷᱟ ᱫᱚ ᱱᱚᱣᱟ ᱠᱟᱱᱟ, ᱛᱤᱞᱠᱟᱹ ᱢᱟᱹᱡᱷᱤ ᱫᱚ ᱥᱟᱱᱛᱟᱲ ᱠᱟᱱᱟᱭ ᱟᱨ ᱱᱩᱭ ᱫᱚ ᱥᱟᱱᱛᱟᱲ ᱨᱮᱱ ᱜᱮ ᱠᱟᱱᱟᱭ, ᱯᱟᱦᱟᱲᱤᱭᱟ ᱨᱮᱱ ᱫᱚᱭ ᱵᱟᱝ ᱠᱟᱱᱟ᱾ ᱟᱨ ᱛᱤᱞᱠᱟᱹ ᱢᱟᱹᱡᱷᱤ ᱫᱚ ᱟᱛᱳ ᱨᱮᱱ ᱢᱟᱹᱡᱷᱤ ᱛᱟᱦᱮᱸ ᱠᱟᱱᱟᱭ, ᱟᱡ ᱵᱟᱵᱟ ᱢᱟᱹᱡᱷᱤ ᱛᱟᱦᱮᱸ ᱠᱟᱱᱟᱭ, ᱚᱱᱟ ᱞᱮᱠᱟᱛᱮ ᱟᱡ ᱦᱚᱸ ᱟᱛᱳ ᱨᱮᱱ ᱢᱟᱹᱡᱷᱤ, ᱚᱱᱟ ᱞᱮᱠᱟᱛᱮ ᱛᱤᱞᱠᱟᱹ ᱢᱟᱹᱡᱷᱤ᱾ ᱛᱚ ᱱᱩᱭ ᱛᱤᱞᱠᱟᱹ ᱢᱟᱹᱡᱷᱤ ᱤᱫᱤ ᱠᱟᱛᱮ ᱟᱭᱢᱟ ᱜᱟᱱ ᱱᱚᱝᱠᱟᱱᱟᱜ ᱠᱟᱛᱷᱟ ᱠᱚ ᱢᱮᱱᱟᱜ ᱟᱠᱟᱫᱟ᱾ ᱟᱨ ᱚᱱᱟ ᱥᱟᱶ ᱥᱟᱶᱛᱮ ᱱᱚᱰᱮ ᱧᱮᱞᱚᱜ ᱠᱟᱱᱟ ᱡᱮ ᱱᱚᱰᱮ ᱢᱤᱫᱴᱮᱱ ᱵᱷᱤᱰᱤᱭᱳ, ᱢᱤᱫᱴᱮᱱ ᱤᱭᱩᱴᱤᱭᱩᱵᱽ ᱪᱮᱱᱮᱞ ᱢᱮᱱᱟᱜ ᱟᱠᱟᱫᱟ, ᱵᱟᱭᱳᱜᱨᱟᱯᱷᱤ ᱚᱯᱷ ᱛᱤᱞᱠᱟᱹ ᱢᱟᱹᱡᱷᱤ, ᱡᱟᱦᱟᱸ ᱫᱚ 1 ᱞᱟᱠᱷ ᱠᱷᱚᱱ ᱦᱚᱸ ᱡᱟᱹᱥᱛᱤ ᱦᱚᱲ ᱠᱚ ᱧᱮᱞ ᱟᱠᱟᱫᱟ᱾ ᱛᱚ ᱱᱚᱝᱠᱟ ᱞᱮᱠᱟ ᱠᱟᱛᱮ ᱛᱤᱞᱠᱟᱹ ᱢᱟᱹᱡᱷᱤ ᱵᱟᱵᱚᱫ ᱛᱮ ᱢᱤᱫᱴᱮᱱ ᱵᱷᱩᱞ ᱢᱮᱥᱮᱡᱽ ᱜᱚᱴᱟ ᱫᱤᱥᱚᱢ ᱨᱮ ᱯᱟᱥᱱᱟᱜ ᱠᱟᱱᱟ᱾ ᱛᱚ ᱚᱱᱟ ᱠᱷᱚᱱ ᱜᱮ ᱤᱧ ᱦᱚᱸ ᱱᱚᱰᱮ ᱥᱮᱸᱫᱽᱨᱟᱧ ᱫᱷᱩᱨᱟᱹᱣ ᱮᱱᱟ ᱡᱮ ᱛᱤᱞᱠᱟᱹ ᱢᱟᱹᱡᱷᱤᱭᱟᱜ ᱟᱥᱚᱞ ᱠᱟᱹᱦᱱᱤ ᱫᱚ ᱪᱮᱫ ᱠᱟᱱᱟ, ᱪᱤᱠᱟᱹᱛᱮ ᱱᱩᱭ ᱛᱤᱞᱠᱟᱹ ᱢᱟᱹᱡᱷᱤᱭᱟᱜ ᱡᱟᱭᱜᱟ ᱨᱮ ᱱᱚᱰᱮ ᱡᱚᱵᱽᱨᱟ ᱯᱟᱦᱟᱲᱤᱭᱟᱹᱭ ᱦᱤᱡᱩᱜ ᱠᱟᱱᱟ, ᱡᱚᱵᱽᱨᱟ ᱯᱟᱦᱟᱲᱤᱭᱟᱹ ᱫᱚ ᱚᱠᱟ ᱠᱷᱚᱱᱟᱜ ᱮ ᱦᱮᱡ ᱮᱱᱟᱭ᱾ ᱛᱚ ᱱᱚᱝᱠᱟ ᱞᱮᱠᱟ ᱤᱧ ᱛᱚᱞᱟᱥᱤᱧ ᱫᱷᱩᱨᱟᱹᱣ ᱮᱱᱟ, ᱟᱨ ᱛᱚᱞᱟᱥ ᱛᱚᱞᱟᱥ ᱛᱮᱦᱚᱧ ᱛᱚᱞᱟᱥ ᱧᱟᱢ ᱠᱮᱫᱟ ᱡᱮ ᱛᱤᱞᱠᱟᱹ ᱢᱟᱹᱡᱷᱤ ᱟᱨ ᱡᱚᱵᱽᱨᱟ ᱯᱟᱦᱟᱲᱤᱭᱟᱹ ᱱᱩᱠᱤᱱ ᱫᱚ ᱚᱠᱚᱭ ᱠᱟᱱᱟ ᱠᱤᱱ, ᱱᱩᱠᱤᱱ ᱛᱟᱞᱟᱨᱮ ᱪᱮᱫ ᱥᱟᱹᱜᱟᱹᱭ ᱢᱮᱱᱟᱜ ᱟᱠᱟᱫᱟ᱾ ᱛᱚ ᱦᱚᱸᱜᱼᱚᱭ ᱡᱮ ᱛᱤᱞᱠᱟᱹ ᱢᱟᱹᱡᱷᱤ ᱵᱟᱵᱚᱫ ᱛᱮ ᱪᱟᱨᱪᱟ ᱫᱚᱲᱦᱟ ᱛᱮ ᱮᱦᱚᱵ ᱟᱠᱟᱱᱟ, ᱱᱩᱭ ᱵᱟᱵᱚᱫ ᱛᱮ ᱥᱤᱱᱮᱢᱟ ᱵᱮᱱᱟᱜ ᱠᱟᱱᱟ, ᱢᱮᱱᱠᱷᱟᱱ ᱱᱚᱣᱟ ᱠᱚᱫᱚ ᱪᱤᱠᱟᱹᱛᱮ ᱦᱩᱭᱱᱟ, ᱚᱠᱟ ᱞᱮᱠᱟ ᱠᱟᱛᱮ ᱱᱚᱣᱟ ᱠᱚ ᱮᱦᱚᱵ ᱮᱱᱟ? ᱛᱚ ᱚᱱᱟ ᱠᱚ ᱡᱚᱠᱷᱚᱱᱤᱧ ᱧᱮᱞ ᱠᱮᱫᱟ, ᱛᱚᱧ ᱵᱟᱲᱟᱭ ᱧᱟᱢ ᱠᱮᱫᱟ ᱡᱮ ᱡᱚᱠᱷᱚᱱ ᱟᱵᱚᱨᱮᱱ ᱨᱟᱥᱴᱨᱚᱯᱚᱛᱤ ᱢᱟᱱᱚᱛᱤᱭᱟᱹ ᱫᱨᱳᱯᱚᱫᱤ ᱢᱩᱨᱢᱩᱭ ᱦᱩᱭᱮᱱᱟ, ᱩᱱᱤ ᱨᱟᱥᱴᱨᱚᱯᱚᱛᱤ ᱦᱩᱫᱟᱹ ᱨᱮ ᱥᱮ ᱫᱤᱥᱚᱢ ᱜᱚᱢᱠᱮᱭᱟᱜ ᱦᱩᱫᱟᱹ ᱨᱮ ᱫᱩᱲᱩᱵ ᱯᱚᱨᱮ ᱯᱚᱨᱮ ᱜᱮ ᱢᱤᱫᱴᱮᱱ ᱟᱹᱰᱤ ᱢᱟᱨᱟᱝ ᱠᱟᱹᱢᱤ ᱦᱚᱨᱟᱭ ᱥᱟᱵ ᱞᱮᱫᱟ᱾ ᱚᱱᱟ ᱫᱚ ᱦᱩᱭᱩᱜ ᱠᱟᱱᱟ ᱡᱟᱦᱟᱸ National Commission for Scheduled Tribes ᱢᱮᱱᱟᱜ ᱟᱠᱟᱫᱟ, ᱨᱟᱥᱴᱨᱤᱭᱚ ᱚᱱᱩᱥᱩᱪᱤᱛ ᱡᱚᱱᱚᱡᱟᱛᱤ ᱟᱭᱳᱜᱽ ᱢᱮᱱᱟᱜ ᱟᱠᱟᱫᱟ, ᱡᱟᱦᱟᱸ ᱠᱚᱢᱤᱥᱚᱱ ᱛᱟᱞᱟᱛᱮ ᱯᱩᱨᱟᱹ ᱵᱷᱟᱨᱚᱛ ᱨᱮ ᱚᱠᱚᱭ ᱠᱚ ᱟᱹᱫᱤᱵᱟᱹᱥᱤ ᱠᱟᱱᱟ ᱠᱚ, ᱚᱠᱚᱭ ᱠᱚ ᱵᱟᱝ ᱠᱟᱱᱟ ᱠᱚ, ᱚᱠᱚᱭ ᱠᱚ ᱟᱹᱫᱤᱵᱟᱹᱥᱤ ᱜᱟᱛᱟᱠ ᱨᱮ ᱥᱮᱞᱮᱫ ᱜᱟᱱᱚᱜᱼᱟ, ᱚᱠᱚᱭ ᱠᱚᱫᱚ ᱟᱹᱫᱤᱵᱟᱹᱥᱤ ᱜᱟᱛᱟᱠ ᱠᱷᱚᱱᱟᱜ ᱚᱪᱚᱜ ᱠᱚ ᱦᱩᱭᱩᱜᱼᱟ, ᱟᱨ ᱵᱟᱝ ᱟᱹᱫᱤᱵᱟᱹᱥᱤ ᱠᱚ ᱟᱠᱚᱣᱟᱜ ᱦᱚᱠ ᱟᱹᱭᱫᱟᱹᱨ ᱠᱚ ᱧᱟᱢ ᱮᱫᱟ ᱥᱮ ᱵᱟᱝ, ᱦᱚᱸᱜᱼᱚ ᱱᱟ ᱵᱟᱵᱚᱫ ᱛᱮ ᱡᱟᱦᱟᱸ ᱥᱚᱝᱜᱚᱴᱷᱚᱱ ᱥᱮ ᱡᱟᱦᱟᱸ ᱢᱤᱫᱴᱮᱱ ᱥᱚᱨᱠᱟᱨᱤ ᱤᱱᱥᱴᱤᱴᱤᱭᱩᱥᱚᱱ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ National Commission for Scheduled Tribes᱾ ᱟᱨ ᱱᱚᱣᱟ ᱠᱚᱢᱤᱥᱚᱱ ᱛᱟᱞᱟ ᱛᱮᱜᱮ ᱱᱚᱣᱟ ᱠᱚ ᱡᱷᱚᱛᱚ ᱠᱤᱪᱷᱩ ᱧᱮᱞᱟᱠᱚ᱾ ᱛᱚ ᱡᱚᱠᱷᱚᱱ ᱨᱟᱥᱴᱨᱚᱯᱚᱛᱤ ᱦᱩᱫᱟᱹ ᱨᱮ ᱢᱟᱱᱚᱛᱤᱭᱟᱹ ᱫᱨᱳᱯᱚᱫᱤ ᱢᱩᱨᱢᱩᱭ ᱫᱩᱲᱩᱵ ᱮᱱᱟ, ᱯᱳᱭᱞᱳ ᱨᱮ ᱱᱚᱣᱟ ᱠᱚᱢᱤᱥᱚᱱ ᱥᱟᱞᱟᱜ ᱟᱡ ᱮ ᱫᱩᱲᱩᱵ ᱮᱱᱟᱭ, ᱟᱨ ᱡᱮᱦᱮᱛᱩ ᱟᱡ ᱫᱚ ᱯᱨᱮᱥᱤᱰᱮᱱᱴ ᱠᱟᱱᱟᱭ, ᱚᱱᱟ ᱞᱮᱠᱟᱛᱮ ᱱᱚᱣᱟ ᱠᱚᱢᱤᱥᱚᱱ ᱨᱮᱱ ᱮᱠᱫᱚᱢ ᱢᱩᱠᱷᱤᱭᱟᱹ ᱞᱮᱠᱟ ᱛᱮᱦᱚᱸ ᱟᱡ ᱜᱮ ᱠᱟᱱᱟᱭ᱾ ᱛᱚ ᱚᱱᱟ ᱞᱮᱠᱟᱛᱮ ᱱᱚᱣᱟ ᱠᱚᱢᱤᱥᱚᱱ ᱨᱮᱱ ᱡᱟᱦᱟᱸᱭ ᱪᱮᱭᱟᱨᱯᱟᱨᱥᱚᱱ ᱢᱮᱱᱟᱜ ᱟᱠᱟᱫᱮᱭᱟ, ᱢᱟᱱᱚᱛᱟᱱ ᱦᱚᱨᱥ ᱪᱳᱣᱦᱟᱱ, ᱱᱩᱭ ᱦᱚᱨᱥ ᱪᱳᱣᱦᱟᱱᱮ ᱢᱮᱛᱟ ᱫᱮᱭᱟᱭ ᱡᱮ ᱱᱩᱠᱩ ᱵᱷᱟᱨᱚᱛ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱱᱩᱠᱩ ᱠᱚᱣᱟᱜ ᱡᱟᱦᱟᱸ ᱡᱳᱜᱽᱫᱟᱱ ᱢᱮᱱᱟᱜ ᱟᱠᱟᱫᱟ ᱯᱷᱩᱨᱜᱟᱹᱞ ᱞᱟᱹᱲᱦᱟᱹᱭ ᱨᱮ, ᱚᱱᱟ ᱵᱟᱵᱚᱫ ᱛᱮ ᱢᱤᱫᱴᱮᱱ ᱠᱟᱹᱢᱤ ᱦᱚᱨᱟ ᱥᱟᱵ ᱞᱟᱹᱜᱤᱫ᱾ ᱛᱚ ᱚᱱᱟ ᱞᱮᱠᱟ ᱛᱮᱜᱮ ᱱᱩᱭ ᱡᱟᱦᱟᱸᱭ National Commission for Scheduled Tribes ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱱᱚᱣᱟ ᱵᱷᱟᱨᱚᱛ ᱨᱮᱱᱟᱜ 120ᱴᱤ ᱤᱭᱩᱱᱤᱵᱷᱟᱨᱥᱤᱴᱤ ᱨᱮ ᱱᱚᱝᱠᱟᱱᱟᱜ ᱯᱨᱳᱜᱨᱟᱢ ᱥᱟᱯᱲᱟᱣ ᱠᱚ ᱢᱮᱛᱟᱜ ᱠᱚᱣᱟ, ᱡᱟᱦᱟᱸ ᱯᱨᱳᱜᱨᱟᱢ ᱛᱟᱞᱟᱛᱮ ᱯᱷᱩᱨᱜᱟᱹᱞ ᱞᱟᱹᱲᱦᱟᱹᱭ ᱨᱮ ᱟᱹᱫᱤᱵᱟᱹᱥᱤ ᱠᱚᱣᱟᱜ ᱪᱮᱫ ᱮᱱᱮᱢ ᱢᱮᱱᱟᱜᱼᱟ, ᱚᱱᱟ ᱵᱟᱵᱚᱫ ᱛᱮᱠᱚ ᱜᱟᱞᱢᱟᱨᱟᱣᱟ, ᱚᱱᱟ ᱵᱟᱵᱚᱫ ᱛᱮᱠᱚ ᱪᱟᱨᱪᱟᱣᱟ᱾ ᱛᱚ ᱱᱚᱝᱠᱟ ᱞᱮᱠᱟᱛᱮ ᱜᱚᱴᱟ ᱵᱷᱟᱨᱚᱛ ᱨᱮᱱᱟᱜ 120ᱴᱤ ᱤᱭᱩᱱᱤᱵᱷᱟᱨᱥᱤᱴᱤ ᱨᱮ ᱱᱚᱣᱟ ᱯᱨᱳᱜᱨᱟᱢ ᱦᱩᱭ ᱞᱮᱱᱟ᱾ ᱟᱨ ᱱᱚᱣᱟ ᱫᱚ ᱮᱦᱚᱵ ᱞᱮᱱᱟ 2022 ᱥᱟᱞ ᱨᱮᱱᱟᱜ ᱯᱳᱭᱞᱳ ᱥᱮᱫ ᱛᱮ, ᱡᱟᱦᱟᱸ ᱚᱠᱛᱚ ᱨᱮ ᱢᱟᱱᱚᱛᱤᱭᱟᱹ ᱫᱨᱚᱯᱚᱫᱤ ᱢᱩᱨᱢᱩ ᱨᱟᱥᱴᱨᱚᱯᱚᱛᱤ ᱨᱮ ᱦᱩᱫᱟᱹ ᱨᱮᱭ ᱫᱩᱲᱩᱵ ᱮᱱᱟ, ᱚᱱᱟ ᱯᱚᱨᱮ ᱯᱚᱨᱮ ᱜᱮ᱾ ᱛᱚ ᱚᱱᱠᱟ ᱞᱮᱠᱟᱛᱮ ᱟᱨ ᱱᱚᱣᱟ ᱨᱮᱱᱟᱜ ᱡᱟᱦᱟᱸ ᱢᱩᱪᱟᱹᱫ ᱯᱨᱳᱜᱨᱟᱢ ᱦᱩᱭᱱᱟ, ᱚᱱᱟ ᱫᱚ ᱦᱩᱭᱩᱜ ᱠᱟᱱᱟ 27-28 ᱱᱚᱵᱷᱮᱢᱵᱚᱨ 2022, ᱱᱟᱣᱟ ᱫᱤᱞᱞᱤ ᱨᱮᱭᱟᱜ ᱵᱤᱜᱽᱜᱟᱱ ᱵᱷᱚᱵᱚᱱ ᱨᱮ ᱱᱚᱣᱟ ᱨᱮᱱᱟᱜ ᱢᱤᱫᱴᱮᱱ ᱡᱟᱦᱟᱸ ᱥᱚᱢᱟᱨᱳᱯ ᱠᱟᱨᱡᱚᱠᱨᱚᱢ, ᱢᱮᱱᱢᱮ ᱱᱚᱣᱟ ᱨᱮᱱᱟᱜ ᱢᱩᱪᱟᱹᱫ ᱡᱟᱦᱟᱸ ᱯᱨᱳᱜᱨᱟᱢ ᱚᱸᱰᱮ ᱦᱩᱭᱱᱟ᱾ ᱟᱨ ᱚᱸᱰᱮ ᱨᱟᱥᱴᱨᱚᱯᱚᱛᱤ ᱫᱨᱚᱯᱚᱫᱤ ᱢᱩᱨᱢᱩ ᱟᱡ ᱚᱸᱰᱮ ᱛᱟᱦᱮᱸ ᱠᱟᱛᱮ ᱢᱤᱫᱴᱮᱱ ᱯᱩᱛᱷᱤ ᱩᱰᱷᱟᱹᱣ ᱠᱮᱫᱟᱭ᱾ ᱱᱚᱜᱼᱚᱭ ᱡᱮ ᱱᱩᱱᱟᱹᱜ ᱪᱚᱨᱪᱟ ᱦᱩᱭᱱᱟ, ᱱᱩᱱᱟᱹᱜ ᱜᱟᱱ ᱱᱟᱣᱟ ᱱᱟᱣᱟ ᱵᱤᱨ ᱵᱟᱱᱴᱟ ᱠᱚᱣᱟᱜ ᱠᱟᱛᱷᱟ ᱠᱚ ᱞᱟᱹᱭ ᱮᱱᱟ, ᱚᱱᱟ ᱵᱟᱵᱚᱫ ᱛᱮ ᱡᱟᱦᱟᱸ ᱟᱨᱴᱤᱠᱮᱞ ᱠᱚ ᱡᱟᱦᱟᱸ ᱠᱚ ᱚᱸᱰᱮ ᱠᱚ ᱥᱚᱫᱚᱨ ᱞᱮᱫᱟ, ᱚᱱᱟ ᱠᱚ ᱵᱟᱵᱚᱫ ᱛᱮ ᱢᱤᱫᱴᱮᱱ ᱯᱩᱛᱷᱤ ᱟᱠᱟᱨ ᱛᱮ ᱥᱮ ᱩᱱᱠᱩ ᱠᱚᱣᱟᱜ ᱡᱟᱦᱟᱸ ᱡᱳᱜᱽᱫᱟᱱ ᱢᱮᱱᱟᱜᱼᱟ, ᱚᱱᱟ ᱵᱟᱵᱚᱫ ᱛᱮ ᱢᱤᱫᱴᱮᱱ ᱯᱩᱛᱷᱤ ᱠᱚ ᱩᱰᱷᱟᱹᱣ ᱠᱮᱫᱟ᱾ ᱟᱨ ᱚᱱᱟ ᱯᱩᱛᱷᱤ ᱫᱚ ᱢᱟᱱᱚᱛᱤᱭᱟᱹ ᱫᱨᱚᱯᱚᱫᱤ ᱢᱩᱨᱢᱩ ᱱᱚᱣᱟ ᱟᱠᱷᱲᱟ ᱨᱮ ᱱᱚᱰᱮ ᱩᱰᱷᱟᱹᱣ ᱠᱮᱫᱟᱭ᱾ ᱟᱨ ᱦᱚᱨᱥ ᱪᱳᱣᱦᱟᱱ, ᱡᱟᱦᱟᱸᱭ ᱫᱚ ᱱᱚᱣᱟ ᱨᱮᱱ ᱪᱮᱭᱟᱨᱯᱟᱨᱥᱚᱱ ᱠᱟᱱᱟᱭ NCST ᱨᱮᱱ᱾ ᱛᱚ ᱱᱚᱝᱠᱟ ᱞᱮᱠᱟ ᱠᱟᱛᱮ ᱱᱚᱣᱟ ᱯᱩᱛᱷᱤ ᱨᱮ, ᱱᱚᱣᱟ ᱫᱚ ᱦᱩᱭᱩᱜ ᱠᱟᱱᱟ, ᱱᱚᱣᱟ ᱯᱩᱛᱷᱤ ᱨᱮᱭᱟᱜ ᱡᱟᱦᱟᱸ ᱥᱟᱛᱟᱢ, ᱚᱱᱟ ᱫᱚ ᱦᱩᱭᱩᱜ ᱠᱟᱱᱟ ᱥᱚᱛᱚᱱᱛᱨᱚᱛᱟ ᱥᱚᱝᱜᱨᱟᱢ ᱢᱮ ᱡᱚᱱᱚᱡᱟᱛᱤ ᱱᱟᱭᱚᱠᱚ ᱠᱟ ᱡᱳᱜᱽᱫᱟᱱ᱾ ᱢᱮᱱᱢᱮ ᱵᱷᱟᱨᱚᱛ ᱯᱷᱩᱨᱜᱟᱹᱞ ᱞᱟᱹᱲᱦᱟᱹᱭ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱱᱚᱰᱮ ᱫᱚ ᱡᱚᱱᱚᱡᱟᱛᱤ ᱴᱟᱨᱢ ᱵᱮᱣᱦᱟᱨ ᱠᱟᱱᱟ᱾ ᱛᱚ ᱱᱚᱣᱟ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱠᱚᱣᱟᱜ ᱪᱮᱫ ᱡᱳᱜᱽᱫᱟᱱ ᱢᱮᱱᱟᱜᱼᱟ, ᱚᱱᱟ ᱵᱟᱵᱚᱫ ᱛᱮ ᱱᱚᱣᱟ ᱯᱩᱛᱷᱤ ᱩᱰᱷᱟᱹᱣ ᱠᱟᱱᱟ᱾ ᱟᱨ ᱱᱚᱣᱟ ᱯᱩᱛᱷᱤ ᱨᱮ ᱢᱮᱱᱟᱜᱼᱟ ᱡᱮ 50ᱴᱤ ᱟᱹᱫᱤᱵᱟᱹᱥᱤ ᱱᱚᱝᱠᱟᱱ ᱵᱤᱨ ᱵᱟᱱᱴᱟ ᱠᱚᱣᱟᱜ ᱠᱟᱛᱷᱟ, ᱡᱟᱦᱟᱸᱭ ᱫᱚ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱞᱮᱫᱟ᱾ ᱥᱩᱫᱷᱩ ᱤᱝᱨᱮᱡᱽ ᱫᱚ ᱵᱟᱝ, ᱡᱟᱦᱟᱸᱭ ᱜᱮ ᱵᱟᱹᱭᱨᱤ ᱠᱟᱱᱟ ᱠᱚ, ᱢᱮᱱᱢᱮ ᱢᱩᱜᱷᱚᱞ ᱵᱤᱨᱩᱫᱽ ᱨᱮᱠᱚ ᱞᱟᱹᱲᱦᱟᱹᱭ ᱠᱟᱫᱟ, ᱟᱨ ᱠᱤᱝᱵᱟ ᱱᱚᱝᱠᱟ ᱞᱮᱠᱟ ᱡᱟᱦᱟᱸ ᱛᱤᱱᱟᱹᱜ ᱞᱟᱹᱲᱦᱟᱹᱭ ᱜᱮ ᱢᱮᱱᱟᱜᱼᱟ, ᱱᱚᱣᱟ ᱵᱤᱨᱩᱫᱽ ᱨᱮ ᱡᱟᱦᱟᱸᱭ ᱠᱚᱠᱚ ᱞᱟᱹᱲᱦᱟᱹᱭ ᱠᱟᱫᱟ, ᱱᱚᱝᱠᱟᱱ ᱵᱤᱨ ᱵᱟᱱᱴᱟ ᱠᱚᱣᱟᱜ ᱠᱟᱛᱷᱟ ᱱᱚᱣᱟ ᱯᱩᱛᱷᱤ ᱨᱮ ᱢᱮᱱᱟᱜ ᱟᱠᱟᱫᱟ᱾ ᱛᱚ ᱱᱚᱣᱟ ᱟᱠᱷᱲᱟ ᱨᱮ ᱡᱚᱠᱷᱚᱱ ᱤᱧ ᱦᱚᱸᱧ ᱥᱮᱞᱮᱫ ᱨᱮᱭᱟᱜ ᱫᱟᱣ ᱤᱧ ᱧᱟᱢ ᱞᱮᱫᱟ, ᱪᱮᱫᱟᱜ ᱥᱮ ᱱᱚᱣᱟ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱦᱚᱸ ᱱᱚᱣᱟ ᱯᱨᱳᱜᱨᱟᱢ ᱮ ᱥᱟᱯᱲᱟᱣ ᱞᱮᱫᱟ, ᱡᱟᱦᱟᱸ ᱫᱚ ᱱᱩᱠᱩ ᱯᱷᱩᱨᱜᱟᱹᱞ ᱞᱟᱹᱲᱦᱟᱹᱭ ᱨᱮ ᱡᱚᱱᱚᱡᱟᱛᱤ ᱥᱮ ᱟᱹᱫᱤᱵᱟᱹᱥᱤ ᱵᱤᱨ ᱵᱟᱱᱴᱟ ᱠᱚᱣᱟᱜ ᱮᱱᱮᱢ᱾ ᱛᱚ ᱡᱟᱦᱟᱸ ᱡᱟᱦᱟᱸ ᱤᱭᱩᱱᱤᱵᱷᱟᱨᱥᱤᱴᱤ ᱨᱮ ᱱᱚᱣᱟ ᱯᱨᱳᱜᱨᱟᱢ ᱦᱩᱭ ᱞᱮᱱᱟ, ᱚᱸᱰᱮ ᱠᱷᱚᱱᱟᱜ ᱜᱮ ᱯᱮ ᱯᱩᱱ ᱦᱚᱲ ᱠᱟᱛᱮ ᱱᱚᱸᱰᱮ ᱠᱚ ᱦᱚᱦᱚᱣᱟᱫ ᱠᱚ ᱛᱟᱦᱮᱱᱟ᱾ ᱛᱚ ᱚᱱᱟ ᱞᱮᱠᱟᱛᱮ ᱤᱧ ᱦᱚᱸ ᱚᱸᱰᱮ ᱪᱟᱞᱟᱣ ᱨᱮᱭᱟᱜ ᱫᱟᱣ ᱤᱧ ᱧᱟᱢ ᱞᱮᱫᱟ᱾ ᱟᱨ ᱚᱸᱰᱮ ᱡᱟᱦᱟᱸ ᱱᱚᱣᱟ ᱯᱩᱛᱷᱤ ᱩᱰᱟᱹᱣ ᱮᱱᱟ, ᱱᱚᱣᱟ ᱯᱩᱛᱷᱤ ᱤᱧ ᱴᱷᱮᱱ ᱦᱚᱸ ᱢᱮᱱᱟᱜ ᱟᱠᱟᱫᱟ᱾ ᱟᱨ ᱱᱚᱸᱰᱮ ᱱᱚᱣᱟ ᱯᱩᱛᱷᱤ ᱧᱮᱞᱚᱜ ᱠᱟᱱᱟ, ᱱᱚᱣᱟ ᱯᱩᱛᱷᱤ ᱨᱮ ᱱᱚᱝᱠᱟ ᱞᱮᱠᱟ ᱮᱠᱫᱚᱢ ᱪᱷᱚᱵᱤ ᱛᱟᱞᱟᱛᱮ ᱟᱨ ᱩᱱᱠᱩ ᱠᱚᱣᱟᱜ ᱡᱟᱦᱟᱸ ᱮᱱᱮᱢ, ᱚᱱᱟ ᱵᱟᱵᱚᱫ ᱛᱮ ᱱᱚᱰᱮ ᱚᱞ ᱟᱠᱟᱱᱟ, ᱠᱷᱟᱴᱚ ᱩᱯᱨᱩᱢ ᱮᱢ ᱟᱠᱟᱱᱟ᱾ ᱟᱨ ᱱᱚᱣᱟ ᱯᱩᱛᱷᱤ ᱨᱮᱱᱟᱜ ᱡᱟᱦᱟᱸ ᱯᱳᱭᱞᱳ ᱚᱱᱚᱲ, ᱚᱱᱟ ᱫᱚ ᱢᱟᱱᱚᱛᱤᱭᱟᱹ ᱫᱨᱳᱯᱚᱫᱤ ᱢᱩᱨᱢᱩᱭ ᱚᱞ ᱟᱠᱟᱫᱟ, ᱟᱨ ᱩᱱᱤᱭᱟᱜ ᱛᱤ ᱛᱮᱜᱮ ᱱᱚᱣᱟ ᱫᱚ ᱚᱸᱰᱮ ᱩᱰᱷᱟᱹᱣ ᱮᱱᱟ᱾ ᱛᱚ ᱱᱚᱝᱠᱟ ᱞᱮᱠᱟ ᱠᱟᱛᱮ ᱱᱚᱣᱟ ᱯᱩᱛᱷᱤ ᱛᱟᱞᱟᱛᱮ ᱢᱤᱫᱴᱮᱱ ᱱᱟᱣᱟ ᱪᱟᱨᱪᱟᱣ ᱦᱮᱡ ᱮᱱᱟ, ᱠᱷᱚᱵᱚᱨ ᱨᱮ ᱦᱮᱡ ᱮᱱᱟ ᱡᱮ ᱯᱷᱩᱨᱜᱟᱹᱞ ᱞᱟᱹᱲᱦᱟᱹᱭ ᱨᱮᱦᱚᱸ ᱟᱭᱢᱟ ᱜᱟᱱ ᱟᱹᱫᱤᱵᱟᱹᱥᱤ ᱵᱤᱨ ᱵᱟᱱᱴᱟ ᱠᱚᱣᱟᱜ ᱮᱱᱮᱢ ᱢᱮᱱᱟᱜ ᱟᱠᱟᱫ ᱛᱟᱠᱚᱣᱟ᱾ ᱟᱨ ᱚᱱᱟ ᱞᱮᱠᱟ ᱛᱮᱜᱮ ᱟᱭᱢᱟ ᱜᱟᱱ ᱡᱟᱦᱟᱸᱭ ᱯᱷᱤᱞᱢ ᱢᱮᱠᱟᱨ ᱢᱮᱱᱟᱜ ᱠᱚᱣᱟ ᱥᱮ ᱟᱭᱢᱟ ᱜᱟᱱ ᱤᱭᱩᱴᱤᱭᱩᱵᱟᱨ ᱢᱮᱱᱟᱜ ᱠᱚᱣᱟ, ᱩᱱᱠᱩ ᱦᱚᱸ ᱱᱚᱣᱟ ᱵᱟᱵᱚᱫ ᱛᱮ ᱟᱭᱢᱟ ᱜᱟᱱ ᱵᱷᱤᱰᱤᱭᱳ ᱵᱮᱱᱟᱣ ᱨᱮᱭᱟᱜ ᱠᱚ ᱠᱩᱨᱩᱢᱩᱴᱩ ᱠᱮᱫᱟ᱾ ᱢᱮᱱᱠᱷᱟᱱ ᱛᱤᱞᱠᱟᱹ ᱢᱟᱹᱡᱷᱤ ᱵᱟᱵᱚᱫ ᱛᱮ ᱚᱱᱠᱟ ᱞᱮᱠᱟᱱ ᱡᱟᱦᱟᱱ ᱰᱚᱠᱩᱢᱮᱱᱴ ᱥᱮ ᱡᱟᱦᱟᱱ ᱛᱚᱛᱛᱷᱚ ᱜᱩᱜᱩᱞ ᱨᱮ ᱥᱮ ᱚᱱᱞᱟᱭᱤᱱ ᱨᱮ ᱮᱵᱮᱞᱮᱵᱮᱞ ᱵᱟᱹᱱᱩᱜ ᱟᱠᱟᱫᱟ, ᱡᱟᱦᱟᱸ ᱛᱤᱱᱟᱹᱜ ᱞᱟᱹᱠᱛᱤ ᱠᱟᱱᱟ᱾ ᱱᱚᱰᱮ ᱡᱟᱦᱟᱸ ᱛᱤᱱᱟᱹᱜ ᱜᱮ ᱢᱮᱱᱟᱜ ᱟᱠᱟᱫᱟ, ᱚᱱᱟ ᱫᱚ ᱟᱯᱪᱷᱟ ᱜᱮᱭᱟ, ᱚᱱᱟ ᱫᱚ ᱛᱟᱨᱟ ᱜᱮᱭᱟ ᱥᱮ ᱟᱫᱷᱟ ᱜᱮᱭᱟ᱾ ᱢᱮᱱᱠᱷᱟᱱ ᱟᱵᱚ ᱡᱟᱦᱟᱸᱭ ᱠᱚ ᱥᱟᱱᱛᱟᱲ ᱠᱟᱱᱟ ᱵᱚᱱ, ᱡᱟᱦᱟᱸᱭ ᱠᱚ ᱥᱟᱱᱛᱟᱲᱤ ᱥᱟᱶᱦᱮᱫ ᱵᱟᱵᱚᱫ ᱛᱮᱵᱚᱱ ᱪᱟᱨᱪᱟᱣ ᱮᱫᱟ ᱥᱮ ᱥᱟᱱᱛᱟᱲ ᱥᱟᱶᱛᱟ ᱵᱟᱵᱚᱫ ᱛᱮᱵᱚᱱ ᱩᱭᱦᱟᱹᱨ ᱵᱷᱟᱵᱽᱱᱟᱭᱮᱫᱟ, ᱱᱟᱜᱟᱢ ᱵᱟᱵᱚᱫ ᱛᱮᱵᱚᱱ ᱯᱟᱲᱦᱟᱣ ᱮᱫᱟ, ᱟᱵᱚ ᱥᱟᱱᱟᱢ ᱜᱮᱵᱚᱱ ᱵᱟᱲᱟᱭᱟ ᱡᱮ ᱛᱤᱞᱠᱟᱹ ᱢᱟᱹᱡᱷᱤ ᱫᱚ ᱚᱠᱚᱭ ᱠᱟᱱᱟᱭ, ᱩᱱᱤᱭᱟᱜ ᱪᱮᱫ ᱮᱱᱮᱢ ᱢᱮᱱᱟᱜ ᱟᱠᱟᱫ ᱛᱟᱭᱟ᱾ ᱢᱮᱱᱠᱷᱟᱱ ᱱᱚᱰᱮ ᱡᱟᱦᱟᱸ ᱠᱚᱢᱡᱳᱨᱤ ᱦᱩᱭᱩᱜ ᱠᱟᱱᱟ ᱡᱮ ᱟᱵᱚ ᱵᱚᱱ ᱵᱟᱰᱟᱭᱟ, ᱢᱮᱱᱠᱷᱟᱱ ᱱᱚᱣᱟ ᱠᱚ ᱮᱴᱟᱜ ᱦᱚᱲ ᱵᱟᱝᱵᱚᱱ ᱵᱟᱰᱟᱭ ᱦᱚᱪᱚ ᱫᱟᱲᱮᱭᱟᱠᱚ ᱠᱟᱱᱟ᱾ ᱢᱮᱱᱢᱮ ᱮᱴᱟᱜ ᱮᱴᱟᱜ ᱯᱟᱹᱨᱥᱤ ᱛᱮ, ᱵᱟᱝᱞᱟ ᱛᱮ ᱦᱩᱭᱩᱜ, ᱦᱤᱱᱫᱤ ᱛᱮ ᱦᱩᱭᱩᱜ, ᱤᱝᱨᱮᱡᱤ ᱛᱮ ᱦᱩᱭᱩᱜ, ᱱᱩᱭᱟᱜ ᱡᱟᱦᱟᱸ ᱡᱤᱭᱚᱱ ᱠᱟᱹᱦᱱᱤ ᱢᱮᱱᱟᱜ ᱟᱠᱟᱫᱟ, ᱚᱱᱟ ᱠᱚ ᱱᱤᱛ ᱦᱟᱹᱵᱤᱡ ᱛᱮ ᱚᱱᱠᱟ ᱞᱮᱠᱟ ᱯᱩᱥᱴᱟᱹᱣ ᱥᱟᱺᱦᱤᱡ ᱵᱟᱝ ᱚᱞ ᱟᱠᱟᱱᱟ᱾ ᱦᱚᱭᱛᱳ ᱢᱤᱫ ᱵᱟᱨ ᱠᱷᱚᱸᱫᱽᱨᱚᱸᱫᱽ ᱠᱚ ᱦᱩᱭ ᱟᱠᱟᱱᱟ, ᱚᱱᱟ ᱠᱚ ᱚᱞ ᱟᱠᱟᱱᱟ, ᱢᱮᱱᱠᱷᱟᱱ ᱡᱟᱦᱟᱸ ᱛᱤᱱᱟᱹᱜ ᱞᱟᱹᱠᱛᱤ ᱠᱟᱱᱟ ᱩᱱᱟᱹᱜ ᱫᱚ ᱵᱟᱝ ᱦᱩᱭ ᱟᱠᱟᱱᱟ᱾ ᱛᱚ ᱚᱱᱟᱛᱮ ᱟᱵᱚᱣᱟᱜ ᱞᱟᱹᱠᱛᱤ ᱠᱟᱱ ᱛᱟᱵᱚᱱᱟ, ᱟᱵᱚᱨᱮᱱ ᱡᱟᱦᱟᱸ ᱛᱤᱱᱟᱹᱜ ᱵᱤᱨ ᱵᱟᱱᱴᱟ ᱢᱮᱱᱟᱜ ᱠᱚᱣᱟ, ᱱᱩᱠᱩ ᱠᱚᱣᱟᱜ ᱱᱟᱜᱟᱢ ᱟᱵᱚ ᱢᱟ ᱥᱟᱱᱛᱟᱲᱤ ᱯᱟᱹᱨᱥᱤ ᱛᱮᱵᱚᱱ ᱚᱞ ᱜᱮ, ᱚᱱᱟ ᱥᱟᱶ ᱥᱟᱶᱛᱮ ᱤᱝᱨᱮᱡᱤ ᱛᱮ, ᱦᱤᱱᱫᱤ ᱛᱮ, ᱵᱟᱝᱞᱟ ᱛᱮ ᱚᱞ ᱠᱟᱛᱮ ᱦᱚᱸ ᱮᱴᱟᱜ ᱠᱚᱵᱚᱱ ᱵᱟᱲᱟᱭ ᱦᱚᱪᱚ ᱠᱚᱣᱟ᱾ ᱛᱟᱦᱚᱞᱮ ᱠᱷᱟᱱ ᱱᱩᱠᱩᱣᱟᱜ ᱡᱟᱦᱟᱸ ᱱᱟᱜᱟᱢ, ᱡᱟᱦᱟᱸ ᱡᱚᱛᱷᱟᱛ ᱱᱟᱜᱟᱢ, ᱚᱱᱟ ᱥᱟᱱᱟᱢ ᱦᱚᱲ ᱴᱷᱮᱱ ᱯᱟᱥᱱᱟᱜᱼᱟ᱾ ᱟᱨ ᱵᱟᱝᱠᱷᱟᱱ ᱱᱚᱝᱠᱟ ᱜᱮ ᱵᱷᱩᱞ ᱛᱚᱛᱛᱷᱚ ᱥᱮ ᱦᱩᱲᱟᱹᱜ ᱠᱷᱚᱵᱚᱨ ᱜᱚᱴᱟ ᱫᱤᱥᱚᱢ ᱨᱮ ᱯᱟᱥᱱᱟᱜᱼᱟ᱾ ᱟᱨ ᱟᱵᱚᱣᱟᱜ ᱡᱟᱦᱟᱸ ᱦᱚᱠ ᱟᱹᱭᱫᱟᱹᱨ, ᱚᱱᱟ ᱦᱚᱸ ᱵᱟᱝᱵᱚᱱ ᱧᱟᱢᱟ᱾ ᱟᱵᱚᱨᱮᱱ ᱵᱤᱨ ᱵᱟᱱᱴᱟ ᱠᱚ ᱡᱟᱦᱟᱸ ᱢᱟᱹᱱ ᱢᱟᱱᱚᱛ ᱧᱟᱢ ᱫᱚᱨᱠᱟᱨ, ᱚᱱᱟ ᱦᱚᱸ ᱵᱟᱝ ᱠᱚ ᱧᱟᱢᱟ᱾ ᱛᱚ ᱱᱚᱝᱠᱟ ᱞᱮᱠᱟ ᱱᱩᱭ ᱛᱤᱞᱠᱟᱹ ᱢᱟᱹᱡᱷᱤ ᱵᱟᱵᱚᱫ ᱛᱮᱦᱚᱸ ᱡᱟᱦᱟᱸ ᱢᱤᱫᱴᱮᱱ ᱥᱤᱱᱮᱢᱟ ᱵᱮᱱᱟᱣ ᱨᱮᱭᱟᱜ ᱠᱚ ᱩᱭᱦᱟᱹᱨ ᱠᱮᱫᱟ ᱢᱚᱱᱤᱥ ᱨᱟᱡᱟ ᱛᱟᱠᱚ, ᱛᱚ ᱩᱱᱠᱩ ᱦᱚᱸ ᱡᱟᱦᱟᱸ ᱛᱚᱛᱛᱷᱚ ᱚᱱᱞᱟᱭᱤᱱ ᱠᱷᱚᱱᱟᱜ ᱠᱚ ᱧᱟᱢ ᱠᱮᱫᱟ, ᱚᱱᱟ ᱠᱚ ᱨᱮ ᱴᱮᱦᱟᱴ ᱠᱟᱛᱮ ᱜᱮ ᱱᱩᱭ ᱫᱚ ᱛᱤᱞᱠᱟᱹ ᱢᱟᱹᱡᱷᱤ ᱫᱚ ᱡᱚᱵᱽᱨᱟ ᱯᱟᱦᱟᱲᱤᱭᱟ ᱢᱮᱱᱛᱮ ᱠᱚ ᱨᱤᱯᱨᱮᱡᱮᱱᱴ ᱠᱮᱫᱮᱭᱟ, ᱥᱮ ᱚᱱᱠᱟ ᱞᱮᱠᱟ ᱠᱟᱛᱮ ᱥᱤᱱᱮᱢᱟ ᱠᱚ ᱵᱮᱱᱟᱣ ᱮᱫᱟ᱾ ᱡᱚᱫᱤᱭᱳ ᱱᱚᱣᱟ ᱡᱟᱦᱟᱸ ᱥᱤᱱᱮᱢᱟ ᱵᱮᱱᱟᱜ ᱞᱟᱹᱜᱤᱫᱚᱜ ᱠᱟᱱᱟ, ᱱᱚᱣᱟ ᱥᱤᱱᱮᱢᱟ ᱫᱚ ᱱᱤᱛ ᱦᱟᱹᱵᱤᱡ ᱛᱮ ᱟᱹᱣᱨᱤ ᱨᱤᱞᱤᱡᱚᱜᱼᱟ, ᱢᱮᱱᱠᱷᱟᱱ ᱱᱩᱠᱩ ᱡᱟᱦᱟᱸ ᱠᱟᱹᱢᱤ ᱠᱚ ᱠᱚᱨᱟᱣ ᱮᱫᱟ, ᱚᱱᱟᱨᱮ ᱱᱩᱠᱩ ᱱᱩᱭ ᱛᱤᱞᱠᱟᱹ ᱢᱟᱹᱡᱷᱤ ᱫᱚ ᱡᱚᱵᱽᱨᱟ ᱯᱟᱦᱟᱲᱤᱭᱟ ᱢᱮᱱᱛᱮ ᱨᱤᱯᱨᱮᱡᱮᱱᱴ ᱨᱮᱭᱟᱜ ᱠᱟᱛᱷᱟ ᱠᱚ ᱩᱭᱦᱟᱹᱨ ᱟᱠᱟᱫᱟ᱾ ᱛᱚ ᱚᱱᱟ ᱞᱮᱠᱟᱛᱮ ᱩᱱᱠᱩ ᱥᱟᱞᱟᱜ ᱱᱤᱛ ᱦᱚᱸ ᱚᱠᱛᱚ ᱢᱮᱱᱟᱜ ᱜᱮᱭᱟ, ᱱᱩᱠᱩ ᱥᱟᱞᱟᱜ ᱡᱳᱜᱟᱡᱳᱜᱽ ᱠᱟᱛᱮ ᱱᱚᱣᱟ ᱥᱚᱴᱷᱤᱠ ᱛᱚᱛᱛᱷᱚ ᱩᱱᱠᱩ ᱮᱢ, ᱟᱨ ᱚᱱᱟ ᱚᱱᱠᱟ ᱞᱮᱠᱟᱛᱮ ᱡᱟᱛᱮ ᱱᱚᱣᱟ ᱥᱤᱱᱮᱢᱟ ᱡᱟᱦᱟᱸ ᱦᱩᱭᱩᱜᱼᱟ, ᱚᱱᱟ ᱫᱚ ᱛᱤᱞᱠᱟᱹ ᱢᱟᱹᱡᱷᱤ ᱫᱚ ᱛᱤᱞᱠᱟᱹ ᱢᱟᱹᱡᱷᱤ ᱢᱮᱱᱛᱮ ᱜᱮ ᱡᱟᱛᱮ ᱚᱸᱰᱮ ᱥᱟᱵ ᱨᱟᱠᱟᱵ ᱦᱩᱭᱩᱜ ᱢᱟ᱾ ᱠᱟᱨᱚᱱ ᱡᱚᱵᱽᱨᱟ ᱯᱟᱦᱟᱲᱤᱭᱟ ᱮᱴᱟᱜ ᱦᱚᱲ ᱠᱟᱱᱟᱭ, ᱩᱱᱤᱭᱟᱜ ᱮᱱᱮᱢ ᱦᱟᱸᱜ ᱤᱧ ᱞᱟᱹᱭᱫᱟ᱾ ᱛᱚ ᱱᱚᱝᱠᱟ ᱡᱚᱠᱷᱚᱱᱤᱧ ᱯᱟᱸᱡᱟᱭᱮᱫᱟ ᱡᱮ ᱱᱩᱭ ᱡᱚᱵᱽᱨᱟ ᱯᱟᱦᱟᱲᱤᱭᱟ ᱚᱠᱚᱭ ᱠᱟᱱᱟᱭ, ᱛᱤᱞᱠᱟᱹ ᱢᱟᱹᱡᱷᱤ ᱚᱠᱚᱭ ᱠᱟᱱᱟᱭ, ᱟᱭᱢᱟ ᱜᱟᱱ ᱵᱷᱤᱰᱤᱭᱳᱧ ᱧᱮᱞ ᱠᱮᱫᱟ, ᱟᱭᱢᱟ ᱜᱟᱱ ᱰᱚᱠᱩᱢᱮᱱᱴᱟᱨᱤᱧ ᱧᱮᱞ ᱠᱮᱫᱟ, ᱟᱭᱢᱟ ᱜᱟᱱ ᱟᱨᱴᱤᱠᱮᱞᱤᱧ ᱯᱟᱲᱦᱟᱣ ᱠᱮᱫᱟ, ᱟᱭᱢᱟ ᱜᱟᱱ ᱯᱩᱛᱷᱤᱧ ᱯᱟᱲᱦᱟᱣ ᱠᱮᱫᱟ, ᱢᱮᱱᱠᱷᱟᱱ ᱚᱱᱟ ᱠᱚᱨᱮ ᱚᱱᱠᱟ ᱞᱮᱠᱟ ᱚᱠᱟ ᱨᱮᱦᱚᱸ ᱵᱟᱹᱧ ᱧᱟᱢ ᱞᱮᱫᱟ᱾ ᱢᱩᱪᱟᱹᱫ ᱨᱮ ᱢᱤᱫᱴᱮᱱ ᱜᱟᱞᱢᱟᱨᱟᱣ ᱤᱧ ᱟᱸᱡᱚᱢ ᱠᱮᱫᱟ ᱤᱭᱩᱴᱤᱭᱩᱵᱽ ᱨᱮ, ᱱᱚᱰᱮ ᱢᱤᱫᱴᱮᱱ ᱛᱤᱞᱠᱟᱹ ᱢᱟᱹᱡᱷᱤᱭᱟᱜ ᱧᱩᱛᱩᱢ ᱛᱮ ᱢᱤᱫᱴᱮᱱ ᱡᱮᱜᱮᱛ ᱵᱤᱨᱫᱟᱹᱜᱟᱲ ᱥᱮ ᱤᱭᱩᱱᱤᱵᱷᱟᱨᱥᱤᱴᱤ ᱦᱚᱸ ᱢᱮᱱᱟᱜᱼᱟ, ᱯᱟᱞᱮ ᱠᱷᱟᱱ ᱡᱚᱛᱚ ᱦᱚᱲ ᱯᱮ ᱵᱟᱲᱟᱭᱟ᱾ ᱚᱱᱟ ᱫᱚ ᱦᱩᱭᱩᱜ ᱠᱟᱱᱟ ᱛᱤᱞᱠᱟᱹ ᱢᱟᱹᱡᱷᱤ ᱵᱷᱟᱜᱚᱞᱯᱩᱨ ᱡᱮᱜᱮᱛ ᱵᱤᱨᱫᱟᱹᱜᱟᱲ ᱥᱮ ᱛᱤᱞᱠᱟᱹ ᱢᱟᱹᱡᱷᱤ ᱵᱷᱟᱜᱚᱞᱯᱩᱨ ᱤᱭᱩᱱᱤᱵᱷᱟᱨᱥᱤᱴᱤ, ᱡᱟᱦᱟᱸ ᱫᱚ ᱵᱤᱦᱟᱨ ᱨᱮᱱᱟᱜ ᱵᱷᱟᱜᱚᱞᱯᱩᱨ ᱨᱮ ᱢᱮᱱᱟᱜ ᱟᱠᱟᱫᱟ᱾ ᱛᱚ ᱱᱚᱣᱟ ᱤᱭᱩᱱᱤᱵᱷᱟᱨᱥᱤᱴᱤ ᱨᱮᱱ ᱜᱮ ᱦᱤᱥᱴᱨᱤ ᱰᱤᱯᱟᱨᱴᱢᱮᱱᱴ ᱨᱮᱱ ᱢᱤᱫᱴᱮᱱ ᱯᱨᱚᱯᱷᱮᱥᱚᱨ ᱢᱮᱱᱟᱜ ᱟᱠᱟᱫᱮᱭᱟ, ᱩᱱᱤᱭᱟᱜ ᱧᱩᱛᱩᱢ ᱦᱩᱭᱩᱜ ᱠᱟᱱᱟ ᱵᱤᱞᱚᱠᱥᱚᱱ ᱨᱚᱵᱤᱫᱟᱥ᱾ ᱛᱚ ᱩᱱᱤ ᱫᱚ ᱦᱤᱥᱴᱨᱤ ᱨᱮᱱ ᱯᱨᱚᱯᱷᱮᱥᱚᱨ ᱠᱟᱱᱟᱭ, ᱛᱤᱞᱠᱟᱹ ᱢᱟᱹᱡᱷᱤ ᱵᱷᱟᱜᱚᱞᱯᱩᱨ ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱠᱟᱱᱟᱭ᱾ ᱚᱱᱟ ᱞᱮᱠᱟᱛᱮ ᱛᱤᱞᱠᱟᱹ ᱢᱟᱹᱡᱷᱤ ᱵᱟᱵᱚᱫ ᱛᱮ ᱟᱭᱢᱟ ᱜᱟᱱᱮ ᱪᱟᱨᱪᱟᱣ ᱠᱟᱫᱟᱭ, ᱟᱭᱢᱟ ᱜᱟᱱᱮ ᱠᱷᱚᱸᱫᱽᱨᱚᱸᱫ ᱟᱠᱟᱫᱟᱭ, ᱟᱨ ᱠᱷᱚᱸᱫᱽᱨᱚᱸᱫ ᱠᱟᱛᱮ ᱩᱱᱤ ᱦᱚᱸᱭ ᱯᱟᱸᱡᱟ ᱧᱟᱢ ᱟᱠᱟᱫᱟ ᱡᱮ ᱛᱤᱞᱠᱟᱹ ᱢᱟᱹᱡᱷᱤᱭᱟᱜ ᱟᱥᱚᱞ ᱧᱩᱛᱩᱢ ᱫᱚ ᱡᱚᱵᱽᱨᱟ ᱯᱟᱦᱟᱲᱤᱭᱟ ᱵᱟᱝ ᱠᱟᱱᱟ᱾ ᱛᱚ ᱚᱱᱠᱟ ᱞᱮᱠᱟᱛᱮ ᱩᱱᱤᱭᱟᱜ ᱡᱟᱦᱟᱸ ᱚᱠᱟ ᱠᱷᱚᱱᱟᱜ ᱦᱮᱡ ᱮᱱᱟᱭ, ᱚᱱᱟ ᱦᱚᱸ ᱯᱟᱸᱡᱟ ᱧᱟᱢ ᱠᱟᱱᱟ ᱡᱮ ᱩᱱᱤᱭᱟᱜ ᱫᱚ ᱚᱠᱟ ᱞᱮᱠᱟ ᱠᱟᱛᱮ ᱡᱚᱵᱽᱨᱟ ᱯᱟᱦᱟᱲᱤᱭᱟ ᱢᱮᱱᱛᱮ ᱟᱹᱰᱤ ᱦᱚᱲ ᱠᱚ ᱢᱮᱱᱮ ᱠᱟᱱᱟ᱾ ᱚᱱᱟ ᱨᱮᱭᱟᱜ ᱚᱡᱮ ᱫᱚ ᱦᱩᱭᱩᱜ ᱠᱟᱱᱟ, ᱱᱚᱰᱮ ᱢᱤᱫᱴᱮᱱ ᱯᱩᱛᱷᱤ ᱧᱮᱞᱚᱜ ᱠᱟᱱᱟ᱾ ᱱᱚᱣᱟ ᱯᱩᱛᱷᱤ ᱨᱮᱭᱟᱜ ᱧᱩᱛᱩᱢ ᱡᱟᱦᱟᱸ, ᱚᱱᱟ ᱫᱚ ᱦᱩᱭᱩᱜ ᱠᱟᱱᱟ ᱦᱩᱞ ᱯᱟᱦᱟᱲᱤᱭᱟ ᱟᱫᱤ ᱵᱤᱫᱽᱨᱳᱦᱤ ᱛᱤᱞᱠᱟ ᱢᱟᱹᱡᱷᱤ ᱠᱟ ᱥᱚᱢᱚᱨ ᱜᱟᱛᱷᱟ᱾ ᱟᱨ ᱱᱚᱣᱟ ᱯᱩᱛᱷᱤ ᱫᱚᱭ ᱚᱞ ᱟᱠᱟᱫᱟ ᱨᱟᱠᱮᱥ ᱠᱩᱢᱟᱨ ᱥᱤᱝᱦᱚ᱾ ᱟᱨ ᱱᱚᱣᱟ ᱫᱚ ᱢᱤᱫᱴᱮᱱ ᱩᱯᱚᱱᱱᱟᱥ ᱠᱟᱱᱟ ᱥᱮ ᱜᱟᱢᱟᱢ ᱠᱟᱱᱟ᱾ ᱱᱚᱣᱟ ᱜᱟᱢᱟᱢ ᱨᱮ ᱦᱩᱞ ᱯᱟᱦᱟᱲᱤᱭᱟ ᱧᱩᱛᱩᱢ ᱛᱮ ᱛᱤᱞᱠᱟᱹ ᱢᱟᱹᱡᱷᱤᱭᱟᱜ ᱡᱟᱦᱟᱸ ᱞᱟᱹᱲᱦᱟᱹᱭ, ᱡᱟᱦᱟᱸ ᱞᱟᱲᱟᱣᱱᱟ, ᱡᱟᱦᱟᱸ ᱟᱸᱫᱳᱲ ᱛᱟᱦᱮᱸ ᱠᱟᱱᱟ, ᱚᱱᱟ ᱵᱟᱵᱚᱫ ᱛᱮ ᱚᱸᱰᱮᱭ ᱚᱞ ᱟᱠᱟᱫᱟ᱾ ᱱᱚᱣᱟ ᱫᱚ ᱢᱤᱫᱴᱟᱝ ᱜᱟᱢᱟᱢ ᱠᱟᱱᱟ, ᱱᱚᱣᱟ ᱫᱚ ᱱᱟᱜᱟᱢ ᱯᱩᱛᱷᱤ ᱫᱚ ᱵᱟᱝ ᱠᱟᱱᱟ᱾ ᱟᱨ ᱱᱚᱣᱟ ᱜᱟᱢᱟᱢ ᱯᱩᱛᱷᱤ ᱨᱮ ᱱᱩᱭ ᱡᱟᱦᱟᱸᱭ ᱨᱟᱠᱮᱥ ᱠᱩᱢᱟᱨ ᱥᱤᱝᱦᱚ ᱢᱮᱱᱟᱜ ᱟᱠᱟᱫᱮᱭᱟ, ᱱᱩᱭ ᱜᱮ ᱯᱳᱭᱞᱳ ᱛᱮ ᱱᱩᱭ ᱛᱤᱞᱠᱟᱹ ᱢᱟᱹᱡᱷᱤᱭᱟᱜ ᱡᱟᱭᱜᱟ ᱨᱮ ᱱᱩᱭ ᱡᱚᱵᱽᱨᱟ ᱯᱟᱦᱟᱲᱤᱭᱟᱹ ᱧᱩᱛᱩᱢ ᱱᱚᱣᱟᱭ ᱵᱮᱣᱦᱟᱨ ᱟᱠᱟᱫᱟ ᱟᱨ ᱱᱚᱝᱠᱟ ᱞᱮᱠᱟ ᱠᱟᱛᱮ ᱢᱤᱫᱴᱮᱱ ᱦᱩᱲᱟᱹᱜ ᱥᱮ ᱢᱤᱫᱴᱮᱱ ᱵᱷᱩᱞ ᱛᱚᱛᱛᱷᱚ ᱜᱚᱴᱟ ᱫᱤᱥᱚᱢ ᱨᱮ ᱯᱟᱥᱱᱟᱣ ᱟᱠᱟᱫᱟ᱾ ᱟᱨ ᱱᱚᱰᱮ ᱠᱷᱚᱱᱟᱜ ᱜᱮ ᱱᱚᱣᱟ ᱡᱟᱦᱟᱸᱭ ᱠᱚ ᱱᱚᱣᱟ ᱜᱟᱢᱟᱢ ᱠᱚ ᱯᱟᱲᱦᱟᱣ ᱟᱠᱟᱫᱟ, ᱩᱱᱠᱩ ᱠᱚ ᱱᱚᱣᱟ ᱜᱮ ᱥᱟᱹᱨᱤ ᱢᱮᱱᱛᱮ ᱠᱚ ᱢᱚᱱᱮᱭ ᱠᱟᱫᱟ᱾ ᱟᱨ ᱱᱚᱝᱠᱟ ᱞᱮᱠᱟ ᱠᱟᱛᱮ ᱜᱮ ᱛᱤᱞᱠᱟᱹ ᱢᱟᱹᱡᱷᱤᱭᱟᱜ ᱡᱟᱭᱜᱟ ᱨᱮ ᱦᱩᱞ ᱱᱩᱭ ᱡᱟᱦᱟᱸᱭ ᱯᱟᱦᱟᱲᱤᱭᱟᱹ ᱠᱚᱨᱮᱱ ᱡᱟᱦᱟᱸᱭ ᱡᱚᱵᱽᱨᱟ ᱯᱟᱦᱟᱲᱤᱭᱟᱹ ᱢᱮᱱᱟᱭᱟ, ᱩᱱᱤᱭᱟᱜ ᱧᱩᱛᱩᱢ ᱱᱤᱛᱚᱜ ᱯᱟᱥᱱᱟᱣ ᱟᱠᱟᱱᱟ᱾ ᱛᱚ ᱱᱚᱣᱟ ᱫᱚ ᱢᱤᱫᱴᱮᱱ ᱜᱟᱢᱟᱢ ᱯᱩᱛᱷᱤ ᱠᱟᱱᱟ, ᱱᱚᱣᱟ ᱫᱚ ᱱᱟᱜᱟᱢ ᱯᱩᱛᱷᱤ ᱫᱚ ᱵᱟᱝ ᱠᱟᱱᱟ᱾ ᱱᱚᱣᱟ ᱡᱟᱦᱟᱸᱭ ᱚᱞ ᱟᱠᱟᱫᱟ ᱨᱟᱠᱮᱥ ᱠᱩᱢᱟᱨ ᱥᱤᱝᱦᱚ, ᱟᱨ ᱱᱚᱰᱮ ᱠᱷᱚᱱᱟᱜ ᱜᱮ ᱱᱚᱣᱟ ᱨᱟᱯᱟᱪᱟᱜ ᱥᱮ ᱱᱚᱣᱟ ᱠᱚᱱᱴᱨᱳᱵᱷᱟᱨᱥᱤ ᱫᱚ ᱛᱮᱭᱟᱨ ᱟᱠᱟᱱᱟ᱾ ᱯᱟᱞᱮ ᱠᱷᱟᱱ ᱛᱤᱞᱠᱟᱹ ᱢᱟᱹᱡᱷᱤ ᱜᱮ ᱦᱩᱭᱩᱜ ᱠᱟᱱᱟ ᱦᱩᱞ ᱯᱟᱦᱟᱲᱤᱭᱟᱹ᱾ ᱱᱚᱣᱟ ᱨᱮ ᱡᱟᱦᱟᱸ ᱞᱮᱠᱟ ᱞᱟᱹᱭ ᱠᱟᱱᱟ ᱡᱮ ᱩᱱᱤᱭᱟᱜ ᱟᱥᱚᱞ ᱧᱩᱛᱩᱢ ᱫᱚ ᱠᱟᱱ ᱛᱟᱭᱟ ᱡᱚᱵᱽᱨᱟ ᱯᱟᱦᱟᱲᱤᱭᱟᱹ, ᱩᱱᱤ ᱫᱚ ᱤᱝᱨᱮᱡᱽ ᱵᱤᱨᱩᱫᱽ ᱨᱮᱭ ᱞᱟᱹᱲᱦᱟᱹᱭ ᱞᱮᱫᱟ, ᱚᱱᱟᱛᱮ ᱛᱤᱞᱠᱟᱹ ᱠᱚ ᱢᱮᱛᱟᱭᱟ᱾ ᱛᱤᱞᱠᱟᱹ ᱨᱮᱭᱟᱜ ᱢᱟᱱᱮ ᱫᱚ ᱦᱩᱭᱩᱜ ᱠᱟᱱᱟ ᱟᱹᱰᱤ ᱟᱨᱟᱜ ᱥᱮ ᱟᱹᱰᱤ ᱵᱚᱛᱚᱨ, ᱟᱹᱰᱤ ᱠᱷᱚᱛᱨᱟ, ᱱᱚᱝᱠᱟ ᱞᱮᱠᱟ᱾ ᱢᱮᱱᱠᱷᱟᱱ ᱱᱚᱣᱟ ᱫᱚ ᱥᱟᱹᱨᱤ ᱠᱟᱛᱷᱟ ᱵᱟᱝ ᱠᱟᱱᱟ᱾ ᱛᱟᱦᱚᱞᱮ ᱠᱷᱟᱱ ᱵᱟᱲᱟᱭᱮᱱᱟ ᱡᱮ ᱱᱚᱣᱟ ᱡᱟᱦᱟᱸ ᱛᱤᱞᱠᱟᱹ ᱢᱟᱹᱡᱷᱤᱭᱟᱜ ᱡᱟᱦᱟᱸ ᱦᱩᱞ ᱛᱟᱦᱮᱸ ᱠᱟᱱᱟ, ᱡᱟᱦᱟᱸ ᱞᱟᱹᱲᱦᱟᱹᱭ ᱛᱟᱦᱮᱸ ᱠᱟᱱᱟ, ᱚᱱᱟᱨᱮ ᱡᱚᱵᱽᱨᱟ ᱯᱟᱦᱟᱲᱤᱭᱟᱹ ᱫᱚ ᱚᱠᱟ ᱠᱷᱚᱱᱟᱜ ᱮ ᱦᱮᱡ ᱮᱱᱟᱭ᱾ ᱛᱚ ᱚᱱᱠᱟ ᱞᱮᱠᱟᱜᱮ ᱛᱤᱞᱠᱟᱹ ᱢᱟᱹᱡᱷᱤ ᱵᱟᱵᱚᱫ ᱛᱮ ᱱᱚᱰᱮ ᱟᱨᱦᱚᱸ ᱠᱤᱪᱷᱩ ᱜᱟᱱ ᱯᱩᱛᱷᱤ ᱢᱮᱱᱟᱜ ᱟᱠᱟᱫᱟ, ᱡᱮᱞᱮᱠᱟ ᱛᱤᱞᱠᱟᱹ ᱢᱟᱹᱡᱷᱤ ᱠᱤ ᱵᱤᱨ ᱜᱟᱛᱷᱟ ᱥᱮ ᱛᱤᱞᱠᱟᱹ ᱢᱟᱹᱡᱷᱤ, ᱱᱚᱣᱟ ᱫᱚ ᱚᱱᱤᱱᱫᱤᱛᱟᱣᱟᱜ ᱚᱞ ᱠᱟᱱᱟ, ᱡᱟᱦᱟᱸ ᱠᱚᱫᱚ ᱯᱷᱞᱤᱯᱠᱟᱨᱴ ᱥᱮ ᱮᱢᱟᱡᱚᱱ ᱠᱚᱨᱮ, ᱚᱱᱞᱟᱭᱤᱱ ᱯᱞᱟᱴᱯᱷᱚᱨᱢ ᱠᱚᱨᱮ ᱮᱵᱮᱞᱮᱵᱮᱞ ᱜᱮᱭᱟ᱾ ᱚᱱᱠᱟ ᱞᱮᱠᱟᱜᱮ ᱟᱨᱦᱚᱸ ᱱᱚᱰᱮ ᱢᱤᱫᱴᱮᱱ ᱯᱩᱛᱷᱤ ᱢᱮᱱᱟᱜ ᱟᱠᱟᱫᱟ, ᱱᱚᱣᱟ ᱫᱚᱭ ᱚᱞ ᱟᱠᱟᱫᱟ ᱨᱟᱡᱮᱱᱫᱨᱚ ᱯᱨᱚᱥᱟᱫᱽ ᱥᱤᱝᱦᱚ ᱛᱤᱞᱠᱟᱹ ᱢᱟᱹᱡᱷᱤ ᱵᱟᱵᱚᱫ ᱛᱮ᱾ ᱱᱚᱣᱟ ᱠᱤᱱ ᱵᱟᱨᱭᱟ ᱯᱩᱛᱷᱤ ᱦᱚᱸ ᱤᱧ ᱟᱹᱣᱨᱤᱧ ᱯᱟᱲᱦᱟᱣᱟ, ᱛᱚ ᱱᱚᱣᱟ ᱠᱚᱦᱚᱸ ᱚᱱᱞᱟᱭᱤᱱ ᱨᱮ ᱮᱵᱮᱞᱮᱵᱮᱞ ᱜᱮᱭᱟ᱾ ᱛᱚ ᱚᱱᱟ ᱠᱚᱦᱚᱸ ᱯᱟᱲᱦᱟᱣ ᱨᱮᱭᱟᱜ ᱞᱟᱹᱠᱛᱤ ᱢᱮᱱᱟᱜ ᱟᱠᱟᱫᱟ, ᱯᱟᱲᱦᱟᱣ ᱠᱟᱛᱮ ᱧᱮᱞ ᱨᱮᱭᱟᱜ ᱞᱟᱹᱠᱛᱤ ᱢᱮᱱᱟᱜᱼᱟ ᱚᱱᱟ ᱠᱚᱨᱮ ᱪᱮᱫ ᱥᱟᱛᱟᱢ ᱵᱟᱵᱚᱫ ᱚᱞ ᱟᱠᱟᱱᱟ᱾ ᱟᱵᱚ ᱵᱚᱱ ᱵᱟᱲᱟᱭ ᱠᱮᱫᱟ ᱡᱮ ᱛᱤᱞᱠᱟᱹ ᱢᱟᱹᱡᱷᱤᱭᱟᱜ ᱡᱟᱭᱜᱟ ᱨᱮ ᱡᱚᱵᱽᱨᱟ ᱯᱟᱦᱟᱲᱤᱭᱟᱹᱣᱟᱜ ᱠᱟᱛᱷᱟ ᱚᱠᱟ ᱞᱮᱠᱟ ᱠᱟᱛᱮ ᱦᱮᱡ ᱟᱠᱟᱱᱟ᱾ ᱛᱚ ᱱᱤᱛᱚᱜ ᱵᱚᱱ ᱧᱮᱞ ᱞᱮᱜᱮ ᱡᱚᱵᱽᱨᱟ ᱯᱟᱦᱟᱲᱤᱭᱟᱹ ᱫᱚ ᱚᱠᱚᱭ ᱠᱟᱱᱟᱭ᱾ ᱡᱚᱵᱽᱨᱟ ᱯᱟᱦᱟᱲᱤᱭᱟᱹ ᱫᱚᱭ ᱦᱩᱭᱩᱜ ᱠᱟᱱᱟ ᱡᱮ ᱡᱟᱦᱟᱸᱭ ᱱᱩᱠᱩ ᱯᱟᱦᱟᱲᱤᱭᱟᱹ ᱡᱟᱹᱛ ᱠᱚ ᱛᱟᱦᱮᱸ ᱠᱟᱱᱟ, ᱯᱟᱦᱟᱲᱤᱭᱟᱹ ᱡᱟᱹᱛ ᱠᱚᱨᱮᱱ ᱜᱮ ᱢᱤᱫᱴᱮᱱ ᱥᱚᱨᱫᱟᱨ ᱮ ᱛᱟᱦᱮᱸ ᱠᱟᱱᱟᱭ, ᱯᱟᱦᱟᱲᱤᱭᱟᱹ ᱥᱚᱨᱫᱟᱨ᱾ ᱟᱨ ᱱᱩᱭ ᱫᱚ ᱤᱝᱨᱮᱡᱽ ᱥᱟᱶ ᱮ ᱜᱟᱛᱮ ᱞᱮᱱᱟᱭ, ᱠᱞᱤᱵᱞᱮᱱᱰ ᱥᱟᱦᱮᱵᱽ ᱥᱟᱞᱟᱜ ᱮ ᱜᱟᱛᱮ ᱞᱮᱱᱟᱭ᱾ ᱟᱨ ᱱᱩᱭᱟᱜ ᱠᱟᱨᱥᱟᱡᱤ ᱛᱮᱜᱮ ᱱᱩᱭ ᱛᱤᱞᱠᱟᱹ ᱢᱟᱹᱡᱷᱤ ᱫᱚᱭ ᱥᱟᱵ ᱦᱚᱪᱚ ᱞᱮᱱᱟ᱾ 1754 ᱥᱟᱞ ᱨᱮᱭᱟᱜ 19 ᱥᱮᱯᱴᱮᱢᱵᱚᱨ ᱨᱮ ᱱᱩᱭ ᱚᱜᱟᱥᱴᱟᱥ ᱠᱞᱤᱵᱞᱮᱱᱰ ᱥᱟᱦᱮᱵᱽ ᱮ ᱡᱟᱱᱟᱢ ᱞᱮᱱᱟᱭ᱾ ᱚᱱᱟ ᱯᱚᱨᱮ 1770 ᱥᱟᱞ ᱨᱮ ᱢᱤᱫᱴᱮᱱ ᱪᱤᱴᱷᱤ ᱚᱞᱚᱜᱤᱡ ᱥᱮ ᱞᱮᱴᱟᱨ ᱨᱟᱭᱴᱟᱨ ᱞᱮᱠᱟᱛᱮ ᱪᱟᱹᱠᱨᱤ ᱧᱟᱢ ᱞᱮᱫᱟᱭ᱾ ᱟᱨ ᱱᱩᱭ ᱫᱚ ᱤᱝᱨᱮᱡᱽ ᱡᱟᱦᱟᱸᱭ ᱚᱯᱷᱤᱥᱟᱨ ᱠᱚᱠᱚ ᱛᱟᱦᱮᱸ ᱠᱟᱱᱟ, ᱡᱮᱞᱮᱠᱟ ᱚᱱᱟ ᱚᱠᱛᱚ ᱨᱮᱱ ᱜᱚᱵᱷᱚᱨᱱᱚᱨ ᱡᱮᱱᱟᱨᱮᱞ ᱚᱯᱷ ᱵᱮᱝᱜᱚᱞ ᱮ ᱛᱟᱦᱮᱸ ᱠᱟᱱᱟᱭ ᱥᱟᱨ ᱡᱚᱱ ᱥᱳᱨ, 1793 ᱠᱷᱚᱱ 1798᱾ ᱩᱱᱤ ᱨᱮᱱ ᱟᱹᱰᱤ ᱥᱩᱨ ᱵᱚᱭᱦᱟᱭ ᱛᱟᱦᱮᱸ ᱠᱟᱱᱟ, ᱠᱟᱠᱟ ᱠᱷᱩᱲᱟᱹ ᱵᱚᱭᱦᱟ ᱠᱟᱱᱟᱭ᱾ ᱚᱱᱟ ᱥᱟᱶᱛᱮ ᱡᱟᱦᱟᱸᱭ ᱚᱱᱟ ᱥᱚᱢᱚᱭ ᱨᱮᱱ ᱞᱚᱨᱰ ᱣᱟᱨᱮᱱ ᱦᱮᱥᱴᱤᱝ ᱮ ᱛᱟᱦᱮᱸ ᱠᱟᱱᱟᱭ, ᱩᱱᱤ ᱨᱮᱱ ᱦᱚᱸ ᱟᱹᱰᱤ ᱥᱩᱨ ᱥᱟᱹᱜᱟᱹᱭᱟᱱ ᱦᱚᱲᱮ ᱛᱟᱦᱮᱸ ᱠᱟᱱᱟᱭ᱾ ᱚᱱᱟ ᱞᱮᱠᱟ ᱛᱮᱜᱮ ᱱᱩᱭ ᱚᱜᱟᱥᱴᱟᱥ ᱠᱞᱤᱵᱽᱞᱮᱱᱰ ᱥᱟᱦᱮᱵᱽ ᱫᱚ 1770 ᱥᱟᱞ ᱨᱮ ᱢᱤᱫᱴᱮᱱ ᱠᱮᱨᱟᱱᱤ ᱞᱮᱠᱟᱛᱮ ᱪᱟᱹᱠᱨᱤ ᱨᱮ ᱡᱚᱭᱮᱱ ᱠᱟᱛᱮ ᱨᱮᱦᱚᱸ 1779 ᱥᱟᱹᱦᱤᱛ ᱨᱮ ᱱᱩᱭ ᱫᱚ ᱵᱷᱟᱜᱚᱞᱯᱩᱨ ᱨᱮᱱ ᱠᱟᱞᱮᱠᱴᱚᱨ ᱮ ᱦᱩᱭ ᱞᱮᱱᱟ᱾ ᱟᱨ ᱵᱷᱟᱜᱚᱞᱯᱩᱨ ᱨᱮᱭᱟᱜ ᱠᱟᱞᱮᱠᱴᱚᱨ ᱨᱮᱭᱟᱜ ᱠᱟᱹᱢᱤ ᱨᱮ ᱵᱟᱦᱟᱞ ᱯᱚᱨᱮ ᱜᱮ ᱩᱱᱤ ᱫᱚ ᱱᱚᱣᱟ ᱡᱟᱦᱟᱸ ᱫᱟᱢᱤᱱᱤ ᱠᱚ ᱥᱮ ᱵᱷᱟᱜᱚᱞᱯᱩᱨ ᱨᱮᱭᱟᱜ ᱡᱟᱦᱟᱸ ᱮᱞᱟᱠᱟ, ᱱᱚᱰᱮ ᱦᱮᱡ ᱠᱟᱛᱮ ᱱᱚᱰᱮ ᱨᱮᱱ ᱡᱟᱦᱟᱸᱭ ᱜᱤᱨᱟᱹᱵᱟᱹᱥᱤ ᱦᱚᱲ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱥᱟᱹᱜᱟᱹᱭ ᱡᱚᱲᱟᱣ ᱨᱮᱭᱟᱜ ᱮ ᱠᱩᱨᱩᱢᱩᱴᱩ ᱞᱮᱫᱟᱭ ᱟᱨ ᱩᱱᱠᱩ ᱠᱚ ᱟᱭᱟᱜ ᱵᱚᱥ ᱨᱮ ᱟᱹᱜᱩ ᱨᱮᱭᱟᱜ ᱮ ᱠᱩᱨᱩᱢᱩᱴᱩ ᱞᱮᱫᱟᱭ᱾ ᱚᱱᱟ ᱞᱮᱠᱟ ᱛᱮᱜᱮ ᱩᱱᱤ ᱪᱷᱟᱹᱴᱭᱟᱹᱨ ᱞᱮᱫᱟᱭ ᱡᱮ ᱡᱟᱦᱟᱸᱭ ᱱᱚᱰᱮ ᱨᱮᱱ ᱟᱹᱫᱤᱵᱟᱹᱥᱤ ᱠᱚ ᱡᱟᱦᱟᱸᱭ ᱟᱭᱟᱜ ᱵᱚᱥᱥᱚᱛᱟ ᱠᱚ ᱥᱤᱠᱟᱨᱟ, ᱟᱭᱟᱜ ᱚᱫᱷᱤᱱ ᱨᱮᱠᱚ ᱦᱤᱡᱩᱜᱼᱟ, ᱩᱱᱠᱩ ᱫᱚ ᱯᱮᱱᱥᱚᱱ ᱮ ᱮᱢᱟ ᱠᱚᱣᱟᱭ᱾ ᱡᱟᱦᱟᱸᱭ ᱯᱟᱦᱟᱲᱤᱭᱟᱹ ᱥᱚᱨᱫᱟᱨ ᱥᱮ ᱡᱟᱦᱟᱸᱭ ᱥᱚᱨᱫᱟᱨ ᱠᱚ ᱢᱮᱱᱟᱜ ᱠᱚᱣᱟ, ᱱᱩᱠᱩ ᱡᱩᱫᱤ ᱟᱭᱟᱜ ᱵᱚᱥᱥᱚᱛᱟ ᱠᱚ ᱥᱤᱠᱟᱹᱨᱟ, ᱛᱟᱦᱚᱞᱮ 10 ᱴᱟᱠᱟ ᱠᱟᱛᱮ ᱯᱮᱱᱥᱚᱱ ᱮ ᱮᱢᱟ ᱠᱚᱣᱟᱭ᱾ ᱡᱟᱦᱟᱸᱭ ᱢᱟᱹᱡᱷᱤ ᱢᱮᱱᱟᱜ ᱠᱚᱣᱟ, ᱱᱩᱠᱩ ᱫᱚ 3 ᱴᱟᱠᱟ ᱠᱟᱛᱮ ᱱᱩᱭ ᱯᱮᱱᱥᱚᱱ ᱮ ᱮᱢᱟ ᱠᱚᱣᱟᱭ, ᱟᱨ ᱮᱴᱟᱜ ᱠᱚᱫᱚ 2 ᱴᱟᱠᱟ ᱠᱟᱛᱮ ᱯᱮᱱᱥᱚᱱ ᱮ ᱮᱢᱟ ᱠᱚᱣᱟᱭ᱾ ᱱᱚᱝᱠᱟ ᱞᱮᱠᱟ ᱠᱟᱛᱮ ᱱᱩᱭ ᱢᱤᱫᱴᱮᱱ ᱴᱳᱯ ᱮ ᱮᱢ ᱠᱮᱫᱟᱭ ᱯᱟᱦᱟᱲᱤᱭᱟᱹ ᱠᱚ ᱛᱟᱞᱟᱨᱮ, ᱥᱟᱱᱛᱟᱲ ᱠᱚ ᱛᱟᱞᱟᱨᱮ᱾ ᱢᱮᱱᱠᱷᱟᱱ ᱥᱟᱱᱛᱟᱲ ᱠᱚᱫᱚ ᱡᱟᱹᱥᱛᱤ ᱱᱚᱣᱟ ᱴᱳᱯ ᱨᱮ ᱵᱟᱝ ᱠᱚ ᱪᱟᱞᱟᱣ ᱞᱮᱱᱟ, ᱢᱮᱱᱠᱷᱟᱱ ᱯᱟᱦᱟᱲᱤᱭᱟᱹ ᱠᱚᱫᱚ ᱟᱭᱢᱟ ᱜᱮ ᱱᱚᱣᱟ ᱮᱠᱥᱮᱯᱴ ᱠᱮᱫᱟ ᱠᱚ᱾ ᱟᱨ 1779 ᱠᱷᱚᱱ 1780, 9 ᱢᱟᱹᱦᱱᱟᱹ ᱵᱷᱤᱛᱨᱤ ᱨᱮᱜᱮ 47 ᱜᱚᱴᱮᱱ ᱯᱟᱦᱟᱲᱤᱭᱟᱹ ᱥᱚᱨᱫᱟᱨ ᱱᱚᱣᱟ ᱨᱮ ᱵᱚᱥ ᱨᱮᱠᱚ ᱦᱮᱡ ᱞᱮᱱᱟ᱾ ᱮᱠᱮᱱ ᱤᱱᱟᱹ ᱥᱩᱢᱩᱝ ᱫᱚ ᱵᱟᱝ, ᱱᱩᱭ ᱚᱜᱟᱥᱴᱟᱥ ᱠᱞᱤᱵᱽᱞᱮᱱᱰ ᱥᱟᱦᱮᱵᱽ ᱡᱟᱦᱟᱸᱭ ᱯᱟᱦᱟᱲᱤᱭᱟᱹ ᱠᱚ ᱟᱡᱟᱜ ᱵᱚᱥᱥᱚᱛᱟ ᱨᱮᱠᱚ ᱦᱤᱡᱩᱜ ᱠᱟᱱᱟ, ᱩᱱᱠᱩ ᱟᱛᱮ ᱢᱤᱫᱴᱮᱱ ᱥᱮᱱᱟᱵᱟᱦᱤᱱᱤ ᱨᱮᱱᱟᱜ ᱢᱤᱫᱴᱮᱱ ᱯᱷᱟᱹᱫ ᱮ ᱵᱮᱱᱟᱣ ᱠᱮᱫ ᱠᱚᱣᱟᱭ, ᱡᱟᱦᱟᱸ ᱫᱚᱠᱚ ᱢᱮᱛᱟ ᱠᱚ ᱠᱟᱱᱟ ᱦᱤᱞ ᱨᱮᱧᱡᱟᱨᱥ᱾ ᱱᱩᱠᱩ ᱦᱤᱞ ᱨᱮᱧᱡᱟᱨᱥ ᱫᱟᱨᱟᱭ ᱛᱮᱜᱮ ᱱᱩᱭ ᱫᱚ ᱛᱟᱭᱚᱢ ᱫᱟᱨᱟᱢ ᱱᱩᱭ ᱛᱤᱞᱠᱟᱹ ᱢᱟᱹᱡᱷᱤ ᱥᱮ ᱥᱟᱱᱛᱟᱲ ᱠᱚ ᱥᱮ ᱡᱟᱦᱟᱸᱭ ᱮᱴᱟᱜ ᱮᱴᱟᱜ ᱞᱟᱹᱲᱦᱟᱹᱭ ᱠᱚ ᱦᱩᱭ ᱞᱮᱱᱟ ᱟᱹᱫᱤᱵᱟᱹᱥᱤ ᱠᱚᱣᱟᱜ, ᱚᱱᱟ ᱥᱚᱢᱚᱭ ᱨᱮ ᱡᱮᱞᱮᱠᱟ ᱪᱩᱣᱟᱲ ᱵᱤᱫᱽᱫᱨᱳᱦᱚ ᱪᱟᱞᱟᱜ ᱠᱟᱱ ᱛᱟᱦᱮᱸ ᱠᱟᱱᱟ, ᱚᱱᱟ ᱠᱚᱨᱮ ᱠᱤᱱᱛᱩ ᱱᱩᱠᱩ ᱦᱤᱞ ᱨᱮᱧᱡᱟᱨᱥ ᱫᱟᱨᱟᱭ ᱛᱮ ᱚᱱᱟ ᱠᱚ ᱵᱤᱫᱽᱫᱨᱳᱦᱚ, ᱚᱱᱟ ᱠᱚ ᱞᱟᱹᱲᱦᱟᱹᱭ ᱫᱚᱢᱚᱱ ᱨᱮᱭᱟᱜ ᱮ ᱠᱩᱨᱩᱢᱩᱴᱩ ᱞᱮᱫᱟᱭ᱾ ᱚᱱᱟ ᱚᱠᱛᱚ ᱨᱮ 1779 ᱥᱟᱹᱦᱤᱛ ᱨᱮᱜᱮ ᱩᱱᱤ ᱫᱚ 1300 ᱯᱟᱦᱟᱲᱤᱭᱟᱹ ᱠᱚ ᱥᱮᱱᱟᱵᱟᱦᱤᱱᱤ ᱨᱮᱭ ᱵᱟᱦᱟᱞ ᱞᱮᱫ ᱠᱚᱣᱟ᱾ ᱟᱨ ᱩᱱᱠᱩ ᱨᱮᱱ ᱜᱮ ᱢᱤᱫ ᱥᱮᱱᱟᱯᱚᱛᱤ ᱦᱚᱸᱭ ᱛᱟᱦᱮᱸ ᱠᱟᱱᱟ ᱱᱩᱭ ᱡᱚᱵᱽᱨᱟ ᱯᱟᱦᱟᱲᱤᱭᱟ᱾ ᱱᱩᱭ ᱡᱚᱵᱽᱨᱟ ᱯᱟᱦᱟᱲᱤᱭᱟ ᱫᱟᱨᱟᱭ ᱛᱮᱜᱮ ᱛᱟᱭᱚᱢ ᱛᱮ ᱠᱷᱚᱵᱚᱨᱮ ᱮᱢᱟᱜ ᱠᱚᱣᱟᱭ, ᱡᱚᱠᱷᱚᱱ ᱠᱞᱤᱵᱽᱞᱮᱱᱰ ᱥᱟᱦᱮᱵᱽ ᱮ ᱜᱚᱡ ᱦᱚᱪᱚᱭᱮᱱᱟ, ᱚᱱᱟ ᱯᱚᱨᱮ ᱡᱚᱠᱷᱚᱱ ᱠᱷᱚᱵᱚᱨᱮ ᱮᱢᱟᱜ ᱠᱚᱣᱟᱭ ᱡᱮ ᱛᱤᱞᱠᱟᱹ ᱢᱟᱹᱡᱷᱤ ᱫᱚ ᱱᱚᱣᱟ ᱵᱩᱨᱩ ᱨᱮ, ᱵᱩᱨᱩ ᱨᱮᱭᱟᱜ ᱰᱷᱚᱸᱰᱚᱨ ᱨᱮ ᱱᱚᱰᱮ ᱩᱠᱩ ᱠᱟᱛᱮ ᱢᱮᱱᱟᱭᱟ᱾ ᱛᱚ ᱩᱱ ᱡᱷᱚᱛᱚ ᱥᱮᱱᱟ ᱵᱟᱦᱤᱱᱤ ᱥᱮᱱ ᱠᱟᱛᱮ ᱩᱱᱤ ᱠᱚ ᱡᱟᱨᱯᱟ ᱠᱮᱫᱮᱭᱟ ᱟᱨ ᱠᱚ ᱥᱟᱵ ᱠᱮᱫᱮᱭᱟ᱾ ᱥᱟᱵ ᱠᱮᱫᱮᱭᱟ ᱠᱚ ᱠᱩᱨᱛᱟ ᱧᱩᱛᱩᱢᱟᱱ ᱢᱤᱫᱴᱮᱱ ᱡᱟᱭᱜᱟ ᱨᱮ᱾ ᱟᱨ ᱚᱸᱰᱮ ᱠᱷᱚᱱᱟᱜ ᱵᱷᱟᱜᱚᱞᱯᱩᱨ ᱦᱟᱹᱵᱤᱡ ᱥᱟᱫᱚᱢ ᱨᱮᱭᱟᱜ ᱪᱩᱯᱤ ᱨᱮ ᱛᱚᱞ ᱠᱟᱛᱮ ᱠᱚ ᱜᱚᱦᱚᱲ ᱟᱹᱜᱩ ᱠᱮᱫᱮᱭᱟ᱾ ᱟᱨ ᱵᱷᱟᱜᱚᱞᱯᱩᱨ ᱨᱮᱱᱟᱜ ᱡᱟᱦᱟᱸ ᱱᱤᱛᱚᱜ ᱛᱤᱞᱠᱟᱹ ᱢᱟᱹᱡᱷᱤ ᱪᱚᱠ ᱢᱮᱱᱟᱜᱼᱟ, ᱚᱱᱟ ᱡᱟᱭᱜᱟ ᱨᱮ ᱚᱱᱟ ᱵᱟᱲᱮ ᱫᱟᱨᱮ ᱨᱮ ᱩᱱᱤ ᱠᱚ ᱯᱷᱟᱸᱥᱤ ᱠᱮᱫᱮᱭᱟ᱾ ᱚᱱᱟ ᱯᱚᱨᱮ 30 ᱵᱚᱪᱷᱚᱨ ᱩᱢᱮᱨ ᱨᱮᱜᱮ, ᱟᱹᱰᱤ ᱠᱚᱢ ᱩᱢᱮᱨ ᱨᱮ ᱱᱩᱭ ᱚᱜᱟᱥᱴᱟᱥ ᱠᱞᱤᱵᱞᱮᱱᱰ ᱥᱟᱦᱮᱵᱽ ᱫᱚᱭ ᱜᱚᱡ ᱮᱱᱟ, ᱵᱚᱸᱜᱟ ᱛᱟᱞᱟᱭᱮᱱᱟᱭ᱾ ᱢᱮᱱᱠᱷᱟᱱ ᱤᱝᱨᱮᱡᱟᱜ ᱡᱟᱦᱟᱸ ᱛᱤᱱᱟᱹᱜ ᱫᱚᱥᱛᱟᱵᱮᱡᱽ ᱚᱱᱟ ᱥᱚᱢᱚᱭ ᱛᱟᱦᱮᱸ ᱠᱟᱱᱟ, ᱚᱸᱰᱮ ᱫᱚ ᱠᱤᱱᱛᱩ ᱵᱟᱝ ᱠᱚ ᱚᱞ ᱞᱮᱫᱟ ᱱᱚᱣᱟ ᱨᱮᱱᱟᱜ ᱥᱟᱹᱨᱤ ᱱᱟᱜᱟᱢ, ᱡᱮ ᱱᱩᱭ ᱚᱜᱟᱥᱴᱟᱥ ᱠᱞᱤᱵᱞᱮᱱᱰ ᱥᱟᱦᱮᱵᱽ ᱪᱤᱠᱟᱹᱛᱮᱭ ᱜᱚᱡ ᱮᱱᱟ᱾ ᱩᱱᱤ ᱠᱚ ᱞᱟᱹᱭ ᱞᱮᱫᱟ ᱡᱮ ᱨᱩᱣᱟᱹ ᱠᱟᱛᱮ ᱜᱚᱡ ᱮᱱᱟᱭ ᱡᱟᱦᱟᱡᱽ ᱨᱮ᱾ ᱢᱮᱱᱠᱷᱟᱱ ᱥᱟᱹᱨᱤ ᱥᱟᱹᱨᱤ ᱜᱮ ᱡᱟᱦᱟᱡᱽ ᱨᱮ ᱜᱚᱡ ᱟᱠᱟᱱᱟᱭ᱾ ᱩᱱᱤ ᱡᱚᱠᱷᱚᱱ ᱱᱚᱣᱟ ᱛᱤᱞᱠᱟᱹᱣᱟᱜ ᱡᱟᱦᱟᱸ ᱵᱤᱥᱟᱱ ᱥᱟᱨ ᱛᱟᱦᱮᱸ ᱠᱟᱱᱟ, ᱱᱚᱣᱟ ᱥᱟᱨ ᱛᱮ ᱡᱚᱠᱷᱚᱱ ᱴᱩᱴᱤ ᱠᱮᱫᱮᱭᱟᱭ, ᱩᱱᱤ ᱡᱚᱥ ᱮᱱᱟᱭ᱾ ᱡᱚᱥ ᱯᱚᱨᱮ ᱠᱤᱪᱷᱩ ᱫᱤᱱ ᱯᱚᱨᱮ ᱜᱮ ᱠᱤᱱᱛᱩᱭ ᱜᱚᱡ ᱟᱠᱟᱱᱟ᱾ ᱚᱱᱟ ᱥᱚᱢᱚᱭ ᱡᱚᱥ ᱯᱚᱨᱮ ᱩᱱᱤ ᱫᱚ ᱪᱤᱠᱤᱛᱥᱟ ᱞᱟᱹᱜᱤᱫ ᱩᱱᱤ ᱫᱚ ᱡᱟᱦᱟᱡᱽ ᱛᱮᱠᱚ ᱤᱫᱤᱭᱮ ᱠᱟᱱ ᱛᱟᱦᱮᱸ ᱠᱟᱱᱟ᱾ ᱢᱮᱱᱠᱷᱟᱱ ᱢᱤᱫᱴᱮᱱ ᱥᱟᱱᱛᱟᱲ ᱥᱮ ᱢᱤᱫᱴᱮᱱ ᱟᱹᱫᱤᱵᱟᱹᱥᱤ ᱢᱤᱫᱴᱮᱱ ᱦᱚᱲ ᱴᱷᱮᱱ ᱤᱝᱨᱮᱡᱽ ᱨᱮᱱ ᱡᱟᱦᱟᱸᱭ ᱢᱤᱫᱴᱮᱱ ᱚᱜᱟᱥᱴᱟᱥ ᱠᱞᱤᱵᱞᱮᱱᱰ ᱞᱮᱠᱟᱱ ᱢᱤᱫᱴᱮᱱ ᱟᱹᱰᱤ ᱞᱟᱹᱴᱷᱩ ᱢᱤᱫᱴᱮᱱ ᱠᱟᱞᱮᱠᱴᱚᱨ ᱥᱟᱦᱮᱵᱽ, ᱩᱱᱤ ᱜᱚᱡ ᱦᱚᱪᱚᱜ ᱠᱟᱱᱟ, ᱱᱚᱣᱟ ᱞᱟᱡᱟᱣ, ᱱᱚᱣᱟ ᱚᱯᱚᱢᱟᱱ, ᱱᱚᱣᱟ ᱫᱚ ᱤᱝᱨᱮᱡᱽ ᱠᱚ ᱠᱤᱱᱛᱩ ᱵᱟᱝ ᱠᱚ ᱥᱟᱦᱟᱣ ᱫᱟᱲᱮ ᱠᱟᱣᱫᱟ᱾ ᱚᱱᱟ ᱠᱷᱟᱹᱛᱤᱨ ᱛᱮ ᱩᱱᱤ ᱫᱚ ᱠᱤᱱᱛᱩ ᱢᱟᱱᱮ ᱛᱤᱞᱠᱟᱹ ᱢᱟᱹᱡᱷᱤᱭᱟᱜ ᱧᱩᱛᱩᱢ ᱜᱮ ᱚᱠᱟ ᱨᱮᱦᱚᱸ ᱵᱟᱝ ᱠᱚ ᱚᱞ ᱟᱠᱟᱫᱟ ᱥᱮ ᱵᱟᱠᱚ ᱩᱞᱞᱮᱠᱷ ᱠᱟᱫᱟ ᱡᱮ ᱛᱤᱞᱠᱟᱹ ᱢᱟᱹᱡᱷᱤᱭᱟᱜ ᱥᱟᱨ ᱴᱮᱨᱟᱝ ᱛᱮᱜᱮ ᱠᱞᱤᱵᱞᱮᱱᱰ ᱥᱟᱦᱮᱵᱽ ᱮ ᱜᱚᱡ ᱟᱠᱟᱱᱟ᱾ ᱢᱮᱱᱠᱷᱟᱱ ᱦᱟᱸᱰᱮ ᱱᱟᱰᱮ ᱢᱤᱫ ᱵᱟᱨ ᱠᱟᱛᱷᱟ ᱦᱟᱱᱛᱮ ᱱᱟᱛᱮ ᱨᱮ ᱚᱞ ᱟᱠᱟᱱᱟ ᱡᱮ ᱡᱚᱵᱨᱟ ᱯᱟᱦᱟᱲᱤᱭᱟᱣᱟᱜ ᱠᱟᱛᱷᱟ, ᱡᱚᱵᱨᱟ ᱯᱟᱦᱟᱲᱤᱭᱟ, ᱡᱟᱣᱨᱟ ᱯᱟᱦᱟᱲᱤᱭᱟ, ᱡᱳᱨᱟ ᱯᱟᱦᱟᱲᱤᱭᱟ, ᱟᱭᱢᱟ ᱞᱮᱠᱟ ᱠᱟᱛᱮ ᱚᱞ ᱟᱠᱟᱱᱟ᱾ ᱱᱩᱭ ᱡᱟᱦᱟᱸᱭ ᱡᱚᱵᱨᱟ ᱯᱟᱦᱟᱲᱤᱭᱟ ᱠᱟᱱᱟᱭ, ᱱᱩᱭ ᱫᱚ ᱦᱩᱭᱩᱜ ᱠᱟᱱᱟ ᱱᱩᱠᱩ ᱡᱟᱦᱟᱸᱭ ᱯᱟᱦᱟᱲᱤᱭᱟᱹ ᱥᱚᱨᱫᱟᱨ ᱛᱟᱦᱮᱸ ᱠᱟᱱᱟᱭ, ᱱᱩᱭ ᱫᱚ ᱢᱤᱫᱴᱮᱱ, ᱱᱩᱭ ᱯᱟᱦᱟᱲᱤᱭᱟᱹ ᱥᱚᱨᱫᱟᱨ ᱡᱚᱵᱨᱟ ᱯᱟᱦᱟᱲᱤᱭᱟ, ᱩᱱᱤᱭᱟᱜ ᱜᱚᱲᱚ ᱛᱮ ᱛᱤᱞᱠᱟᱹ ᱢᱟᱹᱡᱷᱤ ᱠᱚ ᱥᱟᱵ ᱞᱮᱫᱮᱭᱟ᱾ ᱢᱮᱱᱢᱮ ᱡᱚᱠᱷᱚᱱ ᱛᱤᱞᱠᱟᱹ ᱢᱟᱹᱡᱷᱤ ᱱᱚᱝᱠᱟ ᱞᱮᱠᱟ ᱠᱟᱛᱮ ᱠᱞᱤᱵᱞᱮᱱᱰ ᱥᱟᱦᱮᱵᱽ ᱮ ᱜᱚᱡ ᱠᱮᱫᱮᱭᱟᱭ, ᱚᱱᱟ ᱯᱚᱨᱮ ᱟᱵᱟᱨ ᱥᱚᱭᱱᱚ ᱵᱟᱦᱤᱱᱤ ᱦᱮᱡ ᱠᱟᱛᱮ ᱩᱱᱤ ᱥᱟᱞᱟᱜ ᱞᱟᱹᱲᱦᱟᱹᱭ ᱦᱩᱭᱩᱜ ᱠᱟᱱᱟ, ᱥᱟᱱᱛᱟᱲ ᱯᱷᱟᱹᱫ ᱥᱟᱞᱟᱜ, ᱛᱤᱞᱠᱟᱹ ᱢᱟᱹᱡᱷᱤ ᱨᱮᱱ ᱯᱷᱟᱹᱫ ᱥᱟᱞᱟᱜ᱾ ᱟᱨ ᱚᱱᱟ ᱯᱚᱨᱮ ᱞᱟᱹᱲᱦᱟᱹᱭ ᱨᱮ ᱡᱚᱠᱷᱚᱱ ᱵᱟᱨ ᱯᱮ ᱫᱷᱟᱣ ᱠᱚ ᱦᱟᱨᱟᱣ ᱦᱚᱪᱚᱭᱮᱱᱟ, ᱚᱱᱟ ᱯᱚᱨᱮ ᱟᱫᱚ ᱱᱩᱠᱩ ᱟᱞᱟᱫᱟ ᱠᱳᱣᱥᱚᱞ ᱠᱚ ᱮᱦᱚᱵ ᱠᱮᱫᱟ, ᱜᱚᱭᱮᱱᱫᱟ ᱠᱚ ᱠᱩᱞ ᱠᱮᱫ ᱠᱚᱣᱟ᱾ ᱟᱨ ᱚᱱᱟ ᱞᱮᱠᱟᱛᱮ ᱱᱩᱭ ᱡᱚᱵᱨᱟ ᱯᱟᱦᱟᱲᱤᱭᱟ, ᱡᱟᱦᱟᱸᱭ ᱫᱚ ᱯᱟᱦᱟᱲᱤᱭᱟᱹ ᱠᱚᱨᱮᱱ ᱥᱚᱨᱫᱟᱨ ᱛᱟᱦᱮᱸ ᱠᱟᱱᱟᱭ, ᱩᱱᱤ ᱠᱷᱚᱵᱚᱨᱮ ᱮᱢᱟᱜ ᱠᱚᱣᱟ ᱡᱮ ᱛᱤᱞᱠᱟᱹ ᱢᱟᱹᱡᱷᱤ ᱫᱚ ᱱᱚᱣᱟ ᱵᱩᱨᱩ ᱨᱮ ᱢᱮᱱᱟᱜ ᱟᱠᱟᱫᱮᱭᱟ, ᱱᱚᱣᱟ ᱡᱟᱭᱜᱟ ᱨᱮ ᱢᱮᱱᱟᱜ ᱟᱠᱟᱫᱮᱭᱟ᱾ ᱚᱱᱟ ᱞᱮᱠᱟᱛᱮ ᱚᱱᱟ ᱵᱩᱨᱩ ᱤᱝᱨᱮᱡᱽ ᱠᱚᱠᱚ ᱜᱷᱮᱨᱟᱣ ᱠᱮᱫᱟ᱾ ᱡᱟᱦᱟᱸᱭ ᱱᱩᱠᱩ ᱠᱚ ᱛᱟᱦᱮᱸ ᱠᱟᱱᱟ, ᱡᱟᱦᱟᱸᱭ ᱠᱚ ᱢᱮᱛᱟ ᱠᱚ ᱠᱟᱱᱟ ᱡᱮ ᱱᱩᱠᱩ ᱦᱤᱞ ᱨᱮᱧᱡᱟᱨᱥ ᱥᱮ ᱯᱟᱦᱟᱲᱤᱭᱟᱹ ᱥᱮᱱᱟ ᱡᱟᱦᱟᱸᱭ ᱠᱚ ᱛᱟᱦᱮᱸ ᱠᱟᱱᱟ, ᱱᱩᱠᱩ ᱠᱚ ᱥᱟᱶ ᱥᱟᱶᱛᱮ ᱤᱝᱨᱮᱡᱽ ᱥᱮᱱᱟ, ᱱᱩᱠᱩ ᱦᱤᱞ ᱨᱮᱧᱡᱟᱨᱥ ᱫᱚ ᱯᱟᱦᱟᱲᱤᱭᱟᱹ ᱠᱚ ᱡᱟᱦᱟᱸᱭ ᱠᱚ ᱥᱮᱱᱟ ᱨᱮᱠᱚ ᱵᱷᱚᱨᱛᱤᱭᱮᱱᱟ, ᱱᱩᱠᱩ ᱠᱚ ᱛᱟᱦᱮᱸ ᱠᱟᱱᱟ ᱦᱤᱞ ᱨᱮᱧᱡᱟᱨᱥ᱾ ᱱᱩᱠᱩ ᱠᱚ ᱥᱟᱶᱛᱮ ᱤᱝᱨᱮᱡᱽ ᱨᱮᱱ ᱡᱟᱦᱟᱸ ᱥᱮᱱᱟ ᱠᱚ ᱛᱟᱦᱮᱸ ᱠᱟᱱᱟ, ᱱᱩᱠᱩ ᱠᱚ ᱡᱷᱚᱛᱚ ᱟᱛᱮ ᱚᱱᱟ ᱵᱤᱨ ᱠᱚ ᱜᱷᱮᱨᱟᱣ ᱮᱥᱮᱫ ᱠᱮᱫᱟ ᱟᱨ ᱡᱟᱨᱯᱟ ᱠᱟᱛᱮ ᱛᱤᱞᱠᱟᱹ ᱢᱟᱹᱡᱷᱤ ᱠᱚ ᱥᱟᱵ ᱠᱮᱫᱮᱭᱟ᱾ ᱟᱨ ᱥᱟᱵ ᱠᱟᱛᱮ ᱚᱸᱰᱮ ᱯᱩᱱᱭᱟ ᱥᱟᱫᱚᱢ ᱨᱮ ᱛᱚᱞ ᱠᱟᱛᱮ ᱩᱱᱤ ᱠᱚ ᱜᱷᱟᱥᱟᱣ ᱤᱫᱤ ᱠᱮᱫᱮᱭᱟ ᱮᱠᱫᱚᱢ ᱵᱷᱟᱜᱚᱞᱯᱩᱨ ᱦᱟᱹᱵᱤᱡ᱾ ᱟᱨ ᱵᱷᱟᱜᱚᱞᱯᱩᱨ ᱨᱮ ᱡᱟᱦᱟᱸ ᱵᱟᱲᱮ ᱫᱟᱨᱮ ᱢᱮᱱᱟᱜᱼᱟ, ᱪᱚᱠ ᱨᱮ, ᱛᱤᱞᱠᱟᱹ ᱢᱟᱹᱡᱷᱤ ᱪᱚᱠ ᱱᱤᱛᱚᱜ ᱡᱟᱦᱟᱸ ᱵᱟᱲᱟᱭᱚᱜ ᱠᱟᱱᱟ, ᱚᱸᱰᱮ ᱩᱱᱤ ᱠᱚ ᱯᱷᱟᱸᱥᱤ ᱠᱮᱫᱮᱭᱟ᱾ ᱩᱱᱤ ᱮᱱ ᱨᱮᱦᱚᱸ ᱚᱸᱰᱮ ᱵᱟᱭ ᱜᱚᱡ ᱟᱠᱟᱱ ᱛᱟᱦᱮᱱᱟ ᱟᱨ ᱚᱸᱰᱮ ᱩᱱᱤ ᱠᱚ ᱯᱷᱟᱸᱥᱤ ᱠᱮᱫᱮᱭᱟ᱾ ᱢᱮᱱᱢᱮ ᱛᱤᱞᱠᱟᱹ ᱢᱟᱹᱡᱷᱤ ᱦᱚᱸ ᱤᱭᱟᱹ ᱥᱟᱵ ᱦᱚᱪᱚᱭᱮᱱᱟ, ᱱᱚᱣᱟ ᱥᱟᱵ ᱦᱚᱪᱚ ᱨᱮᱱ ᱟᱥᱚᱞ ᱦᱚᱲ ᱫᱚ ᱥᱮ ᱟᱥᱚᱞ ᱡᱟᱦᱟᱸᱭ ᱦᱚᱲ ᱠᱟᱱᱟᱭ, ᱩᱱᱤ ᱫᱚ ᱦᱩᱭᱩᱜ ᱠᱟᱱᱟᱭ ᱱᱩᱭ ᱡᱚᱵᱽᱨᱟ ᱯᱟᱦᱟᱲᱤᱭᱟ᱾ ᱱᱩᱭ ᱡᱚᱵᱽᱨᱟ ᱯᱟᱦᱟᱲᱤᱭᱟ ᱦᱚᱛᱮ ᱛᱮᱜᱮ ᱱᱩᱭ ᱛᱤᱞᱠᱟᱹ ᱢᱟᱹᱡᱷᱤ ᱫᱚᱭ ᱥᱟᱵ ᱦᱚᱪᱚ ᱟᱠᱟᱱᱟ᱾ ᱛᱚ ᱦᱚᱸᱜᱼᱚ ᱱᱟ ᱠᱟᱛᱷᱟ ᱜᱮᱠᱚ ᱚᱞ ᱟᱠᱟᱫᱟ ᱡᱮ ᱤᱝᱨᱮᱡᱽ ᱠᱚ ᱟᱠᱚᱣᱟᱜ ᱫᱚᱥᱛᱟᱵᱮᱡᱽ ᱨᱮ ᱡᱚᱵᱽᱨᱟ ᱯᱟᱦᱟᱲᱤᱭᱟ ᱱᱚᱰᱮ ᱱᱩᱭ ᱜᱚᱠᱩ ᱜᱚᱲᱚᱭ ᱮᱢᱟᱜ ᱠᱚ ᱛᱟᱦᱮᱸ ᱠᱟᱱᱟ᱾ ᱛᱚ ᱦᱚᱸᱜᱼᱚ ᱱᱟ ᱠᱟᱛᱷᱟ ᱜᱮ ᱟᱫᱚ ᱟᱹᱰᱤ ᱜᱟᱱ ᱦᱚᱲ ᱜᱮ ᱴᱷᱤᱠ ᱢᱚᱛᱚ ᱵᱟᱝ ᱵᱩᱡᱽ ᱠᱟᱛᱮ, ᱵᱟᱝ ᱵᱟᱰᱟᱭ ᱠᱟᱛᱮ ᱛᱤᱞᱠᱟᱹ ᱢᱟᱹᱡᱷᱤ ᱜᱮ ᱡᱚᱵᱽᱨᱟ ᱯᱟᱦᱟᱲᱤᱭᱟ ᱠᱟᱱᱟᱭ, ᱱᱚᱣᱟ ᱠᱚ ᱞᱟᱹᱭ ᱠᱟᱫᱟ᱾ ᱚᱱᱟ ᱠᱷᱟᱹᱛᱤᱨ ᱛᱮᱜᱮ ᱱᱚᱝᱠᱟ ᱞᱮᱠᱟᱱ ᱛᱮᱦᱮᱧ ᱢᱤᱫᱴᱮᱱ ᱥᱤᱱᱮᱢᱟ ᱵᱮᱱᱟᱜ ᱠᱟᱱᱟ, ᱡᱟᱦᱟᱸ ᱨᱮᱫᱚ ᱛᱤᱞᱠᱟᱹ ᱢᱟᱹᱡᱷᱤ ᱡᱚᱵᱽᱨᱟ ᱯᱟᱦᱟᱲᱤᱭᱟ ᱢᱮᱱᱛᱮ ᱞᱮᱠᱷᱟᱭᱮ ᱠᱟᱱᱟ ᱠᱚ᱾ ᱛᱚ ᱱᱚᱝᱠᱟ ᱞᱮᱠᱟ ᱠᱟᱛᱮ ᱛᱤᱞᱠᱟᱹ ᱢᱟᱹᱡᱷᱤ ᱪᱚᱠ ᱡᱟᱦᱟᱸ ᱢᱮᱱᱟᱜᱼᱟ ᱵᱷᱟᱜᱚᱞᱯᱩᱨ ᱨᱮ, ᱚᱸᱰᱮ ᱛᱤᱞᱠᱟᱹ ᱱᱚᱰᱮ ᱠᱚ ᱯᱷᱟᱸᱥᱤ ᱠᱮᱫᱮᱭᱟ ᱫᱤᱥᱚᱢ ᱦᱚᱲ ᱥᱟᱢᱟᱝ ᱨᱮ, ᱪᱮᱫᱟᱜ ᱥᱮ ᱩᱱ ᱦᱚᱸ ᱵᱟᱭ ᱜᱚᱡ ᱟᱠᱟᱱ ᱛᱟᱦᱮᱱᱟ᱾ ᱟᱨ ᱩᱱᱤ ᱜᱚᱡ ᱞᱟᱹᱜᱤᱫ ᱛᱮ ᱫᱤᱥᱚᱢ ᱦᱚᱲ ᱛᱟᱞᱟᱨᱮ ᱟᱠᱚᱣᱟᱜ ᱠᱚᱨᱛᱤᱛᱛᱚ, ᱟᱠᱚᱣᱟᱜ ᱦᱚᱠ ᱦᱚᱠᱫᱟᱨ ᱱᱚᱣᱟ ᱯᱟᱥᱱᱟᱣ ᱞᱟᱹᱜᱤᱫ ᱛᱮ ᱩᱱᱠᱩ ᱩᱱᱤ ᱥᱟᱢᱟᱝ ᱨᱮ, ᱫᱤᱥᱚᱢ ᱦᱚᱲ ᱥᱟᱢᱟᱝ ᱨᱮ ᱚᱸᱰᱮ ᱠᱚ ᱯᱷᱟᱸᱥᱤ ᱠᱮᱫᱮᱭᱟ᱾ ᱟᱨ ᱱᱚᱝᱠᱟ ᱞᱮᱠᱟ ᱠᱟᱛᱮ ᱚᱸᱰᱮᱱᱟᱜ ᱡᱟᱦᱟᱸ ᱪᱚᱠ, ᱚᱱᱟ ᱨᱮᱭᱟᱜ ᱧᱩᱛᱩᱢ ᱦᱩᱭᱱᱟ ᱛᱤᱞᱠᱟᱹ ᱪᱚᱠ, ᱛᱤᱞᱠᱟᱹ ᱢᱟᱹᱡᱷᱤ ᱪᱚᱠ᱾ ᱟᱨ ᱚᱱᱠᱟ ᱞᱮᱠᱟᱜᱮ ᱟᱨᱦᱚᱸ ᱠᱤᱪᱷᱩᱜᱟᱱ ᱡᱟᱭᱜᱟ ᱢᱮᱱᱟᱜ ᱟᱠᱟᱫᱟ, ᱡᱮᱞᱮᱠᱟ ᱛᱤᱞᱚᱠᱯᱩᱨ ᱟᱛᱳ ᱢᱮᱱᱟᱜ ᱟᱠᱟᱫᱟ, ᱛᱤᱞᱠᱟᱹ ᱢᱟᱹᱡᱷᱤ ᱦᱟᱴ ᱦᱩᱭᱩᱜᱼᱟ ᱚᱸᱰᱮ ᱜᱮ ᱢᱤᱫᱴᱮᱱ᱾ ᱛᱚ ᱱᱚᱝᱠᱟ ᱞᱮᱠᱟ ᱠᱟᱛᱮ ᱚᱱᱟ ᱛᱤᱞᱠᱟᱹ ᱢᱟᱹᱡᱷᱤ ᱪᱚᱠ ᱡᱟᱦᱟᱸ ᱢᱮᱱᱟᱜᱼᱟ ᱵᱷᱟᱜᱚᱞᱯᱩᱨ, ᱚᱸᱰᱮ ᱜᱮ 1980 ᱥᱟᱞ ᱨᱮ ᱱᱩᱭ ᱛᱤᱞᱠᱟᱹ ᱢᱟᱹᱡᱷᱤᱭᱟᱜ ᱢᱤᱫᱴᱮᱱ ᱥᱴᱮᱪᱩ ᱦᱚᱸ ᱚᱸᱰᱮ ᱠᱚ ᱵᱟᱹᱭᱥᱟᱹᱣ ᱟᱠᱟᱫᱟ᱾ ᱟᱨ 2002 ᱥᱟᱞ ᱨᱮ ᱤᱭᱩᱱᱤᱵᱷᱟᱨᱥᱤᱴᱤ ᱨᱮᱦᱚᱸ ᱩᱱᱤᱭᱟᱜ ᱥᱴᱮᱪᱩ ᱠᱚ ᱵᱮᱱᱟᱣ ᱟᱠᱟᱫᱟ᱾ ᱛᱤᱞᱠᱟᱹ ᱢᱟᱹᱡᱷᱤ ᱵᱟᱵᱚᱫ ᱛᱮ ᱥᱟᱱᱛᱟᱲ ᱥᱟᱶᱛᱟ ᱨᱮ ᱥᱮ ᱥᱟᱱᱛᱟᱲ ᱦᱚᱲ ᱦᱚᱯᱚᱱ ᱠᱚ ᱛᱟᱞᱟᱨᱮ ᱟᱭᱢᱟ ᱜᱟᱱ ᱚᱱᱠᱟᱱᱟᱜ ᱠᱟᱹᱦᱱᱤ, ᱥᱮᱨᱮᱧ ᱠᱚ, ᱠᱤᱥᱟᱹ ᱠᱚ ᱱᱤᱛ ᱦᱚᱸ ᱦᱚᱲᱟᱜ ᱢᱚᱪᱟ ᱢᱚᱪᱟ ᱨᱮ ᱢᱮᱱᱟᱜ ᱟᱠᱟᱫ ᱜᱮᱭᱟ᱾ ᱱᱚᱝᱠᱟ ᱠᱚ ᱢᱮᱱᱟ, ᱛᱤᱞᱠᱟᱹ ᱢᱟᱹᱡᱷᱤ ᱢᱤᱫ ᱫᱷᱟᱣ ᱤᱝᱨᱮᱡᱽ ᱥᱮ ᱵᱤᱫᱮᱥᱤ ᱱᱩᱠᱩ ᱢᱤᱥᱚᱱᱟᱨᱤ ᱠᱚ ᱪᱮᱞᱮᱧᱡᱽ ᱟᱫ ᱠᱚ ᱛᱟᱦᱮᱸ ᱠᱟᱱᱟᱭ, ᱟᱨ ᱚᱱᱟ ᱞᱮᱠᱟᱛᱮ ᱛᱤᱨᱭᱳ ᱛᱮ ᱢᱤᱫᱴᱮᱱ ᱢᱮᱲᱦᱮᱫ ᱨᱮᱱ ᱢᱮᱨᱚᱢ ᱦᱚᱸᱭ, ᱡᱟᱦᱟᱸᱭ ᱫᱚ ᱫᱟᱲᱮ ᱞᱮᱠᱟᱛᱮ ᱢᱤᱫᱴᱮᱱ ᱵᱚᱸᱜᱟ ᱵᱩᱨᱩ ᱴᱷᱟᱶ ᱨᱮ ᱚᱸᱰᱮ ᱥᱳᱯᱨᱳᱫ ᱮ ᱠᱟᱱ ᱛᱟᱦᱮᱸ ᱠᱟᱱᱟ ᱠᱚ, ᱩᱱᱤ ᱦᱚᱸ ᱠᱤᱱᱛᱩᱭ ᱱᱚᱣᱟ ᱛᱤᱨᱭᱳ ᱛᱮᱜᱮ ᱱᱩᱭ ᱢᱮᱲᱦᱮᱫ ᱨᱮᱱ ᱢᱮᱨᱚᱢ ᱦᱚᱸᱭ ᱢᱮᱨᱚᱢ ᱵᱚᱫᱟ, ᱩᱱᱤ ᱦᱚᱸᱭ ᱢᱟᱜ ᱛᱚᱯᱟᱜ ᱞᱮᱫᱮᱭᱟ᱾ ᱥᱩᱫᱷᱩ ᱢᱟᱜ ᱛᱚᱯᱟᱜ ᱥᱩᱢᱩᱝ ᱫᱚ ᱵᱟᱝ, ᱚᱸᱰᱮ ᱠᱷᱚᱱᱟᱜ ᱢᱟᱭᱟᱝ ᱦᱚᱸ ᱞᱤᱸᱜᱤ ᱞᱮᱱᱟ ᱱᱩᱭ ᱢᱮᱲᱦᱮᱫ ᱨᱮᱱ ᱡᱟᱦᱟᱸᱭ ᱢᱮᱨᱚᱢ ᱴᱷᱮᱱ ᱠᱷᱚᱱᱟᱜ᱾ ᱛᱚ, ᱱᱚᱝᱠᱟ ᱞᱮᱠᱟᱱᱟᱜ ᱟᱭᱢᱟ ᱜᱟᱱ ᱠᱟᱹᱦᱱᱤ ᱠᱚ ᱥᱮ ᱟᱭᱢᱟ ᱜᱟᱱ ᱥᱮᱨᱮᱧ ᱠᱚ ᱛᱤᱞᱠᱟᱹ ᱢᱟᱹᱡᱷᱤ ᱵᱟᱵᱚᱫ ᱛᱮ ᱱᱤᱛᱚᱜ ᱦᱚᱸ ᱥᱟᱱᱛᱟᱲ ᱥᱟᱶᱛᱟ ᱨᱮᱱ ᱟᱭᱢᱟ ᱦᱚᱲ ᱴᱷᱮᱱ ᱢᱮᱱᱟᱜ ᱟᱠᱟᱫᱟ᱾ ᱟᱨ ᱛᱤᱞᱠᱟᱹ ᱢᱟᱹᱡᱷᱤ ᱟᱨ ᱢᱤᱫᱴᱮᱱ ᱡᱟᱦᱟᱸ ᱢᱟᱨᱟᱝ ᱠᱟᱹᱢᱤ ᱠᱚᱨᱟᱣ ᱞᱮᱫᱟᱭ, ᱚᱱᱟ ᱫᱚ ᱦᱩᱭᱩᱜ ᱠᱟᱱᱟ ᱡᱮ 1770 ᱥᱟᱞ ᱨᱮ ᱢᱤᱫᱴᱮᱱ ᱟᱠᱟᱞ ᱦᱩᱭ ᱞᱮᱱᱟ᱾ ᱚᱱᱟ ᱟᱠᱟᱞ ᱨᱮ ᱩᱱᱤ ᱫᱚ ᱤᱝᱨᱮᱡᱽ ᱠᱚᱣᱟᱜ ᱠᱩᱴᱷᱤ ᱡᱟᱦᱟᱸ ᱢᱮᱱᱟᱜᱼᱟ, ᱚᱱᱟ ᱞᱩᱴ ᱠᱟᱛᱮ ᱚᱸᱰᱮᱱᱟᱜ ᱫᱷᱚᱱ ᱥᱚᱢᱯᱚᱫ, ᱚᱱᱟ ᱠᱚ ᱚᱸᱰᱮ ᱠᱷᱚᱱᱟᱜ ᱟᱹᱜᱩ ᱠᱟᱛᱮ ᱟᱹᱛᱩ ᱦᱚᱲ ᱠᱚ ᱛᱟᱞᱟᱨᱮ ᱵᱤᱞᱦᱟᱹᱣ ᱞᱮᱫᱟ, ᱠᱷᱟᱡᱽᱱᱟ ᱞᱩᱴ ᱠᱟᱛᱮ᱾ ᱟᱨ ᱱᱚᱝᱠᱟ ᱞᱮᱠᱟ ᱠᱟᱛᱮ ᱟᱭᱢᱟ ᱜᱟᱱ ᱦᱚᱲ ᱛᱤᱞᱠᱟᱹ ᱢᱟᱹᱡᱷᱤ ᱟᱡᱟᱜ ᱯᱟᱦᱴᱟ ᱨᱮ ᱟᱹᱜᱩ ᱞᱮᱫ ᱠᱚᱣᱟ ᱟᱨ ᱟᱡ ᱨᱮᱱ ᱥᱮᱱᱟᱭ ᱵᱮᱱᱟᱣ ᱞᱮᱫ ᱠᱚᱣᱟ᱾ ᱟᱨ ᱱᱚᱝᱠᱟ ᱞᱮᱠᱟ ᱠᱟᱛᱮ ᱤᱝᱨᱮᱡᱽ ᱥᱟᱶᱛᱮ ᱩᱱᱤ ᱠᱤᱱᱛᱩᱭ ᱞᱟᱹᱲᱦᱟᱹᱭ ᱞᱮᱫᱟ, ᱡᱟᱦᱟᱸ ᱠᱷᱟᱹᱛᱤᱨ ᱤᱝᱨᱮᱡᱽ ᱠᱚᱦᱚᱸ ᱠᱚ ᱵᱚᱛᱚᱨ ᱞᱮᱱᱟ᱾ ᱟᱨ ᱚᱱᱟ ᱞᱮᱠᱟᱛᱮ ᱤᱝᱨᱮᱡᱽ ᱠᱚ ᱯᱚᱞᱚᱥᱤ ᱠᱟᱛᱮ ᱥᱟᱱᱛᱟᱲᱟᱜ ᱡᱟᱦᱟᱸ ᱴᱚᱴᱷᱟ ᱠᱟᱱᱟ, ᱚᱱᱟ ᱠᱚ ᱡᱷᱚᱛᱚ ᱠᱚ ᱦᱟᱹᱴᱤᱧ ᱟᱠᱟᱫᱟ᱾ ᱛᱟᱭᱚᱢ ᱫᱟᱨᱟᱢ ᱡᱩᱫᱤ ᱵᱚᱱ ᱧᱮᱞᱟ, ᱱᱤᱛᱚᱜᱟᱜ ᱚᱠᱛᱚ ᱨᱮ ᱡᱩᱫᱤ ᱵᱚᱱ ᱧᱮᱞᱟ ᱡᱮ ᱵᱮᱝᱜᱚᱞ ᱨᱮ ᱠᱤᱪᱷᱩ ᱢᱮᱱᱟᱜᱼᱟ ᱥᱟᱱᱛᱟᱲ ᱮᱞᱟᱠᱟ, ᱩᱲᱤᱥᱥᱟ ᱨᱮ ᱠᱤᱪᱷᱩ ᱢᱮᱱᱟᱜᱼᱟ, ᱡᱷᱟᱲᱠᱷᱚᱸᱰ ᱨᱮ ᱠᱤᱪᱷᱩ, ᱵᱤᱦᱟᱨ ᱨᱮ ᱠᱤᱪᱷᱩ᱾ ᱛᱚ ᱥᱟᱱᱛᱟᱲ ᱠᱚᱣᱟᱜ ᱡᱟᱦᱟᱸ ᱥᱤᱥᱴᱮᱢ, ᱢᱟᱹᱡᱷᱤ ᱯᱟᱨᱜᱟᱱᱟ ᱡᱟᱦᱟᱸ ᱥᱤᱥᱴᱮᱢ, ᱱᱚᱣᱟ ᱫᱚ ᱟᱹᱰᱤ ᱠᱮᱴᱮᱡ ᱜᱮᱛᱟ ᱠᱚᱣᱟ, ᱟᱹᱰᱤ ᱥᱚᱝᱜᱚᱴᱷᱤᱛᱚ ᱜᱮᱭᱟ᱾ ᱛᱚ ᱟᱹᱰᱤ ᱠᱮᱴᱮᱡ ᱢᱤᱫᱴᱮᱱ ᱵᱮᱵᱚᱥᱛᱷᱟ ᱠᱟᱱᱟ ᱱᱚᱣᱟ ᱢᱟᱹᱡᱷᱤ ᱯᱟᱨᱜᱟᱱᱟ ᱥᱤᱥᱴᱮᱢ᱾ ᱛᱚ ᱦᱚᱸᱜᱼᱚ ᱱᱟ ᱥᱤᱥᱴᱮᱢ ᱨᱟᱹᱯᱩᱫ ᱞᱟᱹᱜᱤᱫ ᱛᱮᱜᱮ ᱩᱱᱠᱩ ᱠᱤᱱᱛᱩ ᱥᱟᱱᱛᱟᱲ ᱠᱚᱠᱚ ᱵᱷᱮᱜᱟᱨ ᱜᱚᱫ ᱠᱟᱜ ᱠᱚᱣᱟ ᱢᱤᱫᱴᱮᱱ ᱥᱤᱢᱟᱹ ᱠᱟᱛᱮ, ᱠᱤᱪᱷᱩ ᱫᱚ ᱩᱲᱤᱥᱥᱟ, ᱠᱤᱪᱷᱩ ᱫᱚ ᱵᱤᱦᱟᱨ, ᱠᱤᱪᱷᱩ ᱫᱚ ᱵᱟᱝᱞᱟ᱾ ᱛᱚ ᱱᱚᱝᱠᱟ ᱞᱮᱠᱟ ᱠᱟᱛᱮ ᱛᱚ ᱱᱩᱭ ᱛᱤᱞᱠᱟᱹ ᱢᱟᱹᱡᱷᱤᱭᱟᱜ ᱡᱟᱦᱟᱸ ᱮᱱᱮᱢ, ᱱᱚᱝᱠᱟ ᱞᱮᱠᱟ ᱠᱟᱛᱮ ᱩᱱᱤ ᱫᱚ ᱠᱤᱱᱛᱩ ᱤᱝᱨᱮᱡᱽ ᱨᱮᱱ ᱡᱟᱦᱟᱸᱭ ᱮᱠᱫᱚᱢ ᱢᱤᱫ ᱞᱟᱹᱴᱩ ᱚᱯᱷᱤᱥᱟᱨ ᱠᱞᱤᱵᱞᱮᱱᱰ ᱥᱟᱦᱮᱵᱽ, ᱡᱟᱦᱟᱸᱭ ᱠᱟᱞᱮᱠᱴᱚᱨ ᱛᱟᱦᱮᱸ ᱠᱟᱱᱟᱭ, ᱩᱱᱤ ᱫᱚ ᱜᱚᱡ ᱞᱮᱫᱮᱭᱟᱭ᱾ ᱟᱨ ᱚᱱᱟ ᱠᱷᱟᱹᱛᱤᱨ ᱛᱮᱜᱮ 13 ᱡᱟᱱᱩᱣᱟᱨᱤ 1785 ᱥᱟᱞ ᱨᱮ ᱛᱤᱞᱠᱟᱹ ᱢᱟᱹᱡᱷᱤ ᱫᱚᱠᱚ ᱯᱷᱟᱹᱥᱤ ᱞᱮᱫᱮᱭᱟ᱾ ᱟᱨ ᱯᱷᱟᱹᱥᱤ ᱠᱟᱛᱮ ᱩᱱᱤ ᱠᱚ ᱜᱚᱡ ᱞᱮᱫᱮᱭᱟ᱾ ᱟᱨ ᱛᱟᱭᱚᱢ ᱫᱟᱨᱟᱢ ᱩᱱᱤ ᱵᱟᱵᱚᱫ ᱛᱮ ᱟᱭᱢᱟ ᱜᱟᱱ, ᱟᱭᱢᱟ ᱠᱤᱪᱷᱩ ᱥᱤᱱᱮᱢᱟ ᱦᱩᱭ ᱠᱟᱱᱟ, ᱟᱭᱢᱟ ᱠᱤᱪᱷᱩ ᱚᱞ ᱵᱮᱞ ᱦᱩᱭ ᱠᱟᱱᱟ, ᱢᱮᱱᱠᱷᱟᱱ ᱚᱱᱟ ᱠᱚᱨᱮ ᱡᱟᱦᱟᱸ ᱰᱚᱜᱚᱨ ᱠᱚ ᱢᱮᱱᱟᱜ ᱟᱠᱟᱫᱟ, ᱚᱱᱟ ᱠᱚᱫᱚ ᱵᱟᱝ ᱥᱟᱹᱨᱤᱭᱟ᱾ ᱟᱹᱰᱤ ᱡᱟᱭᱜᱟ ᱨᱮᱜᱮ ᱵᱷᱩᱞ ᱵᱚᱥᱚᱛᱚ ᱱᱩᱭ ᱛᱤᱞᱠᱟᱹ ᱢᱟᱹᱡᱷᱤ ᱜᱮ ᱡᱚᱵᱨᱟ ᱯᱟᱦᱟᱲᱤᱭᱟ ᱢᱮᱱᱛᱮ ᱠᱚ ᱥᱟᱵ ᱨᱟᱠᱟᱵ ᱟᱠᱟᱫᱮᱭᱟ᱾ ᱟᱨ ᱱᱤᱛᱚᱜ ᱚᱠᱛᱚ ᱦᱩᱭ ᱠᱟᱱᱟ ᱛᱮᱦᱮᱧᱟᱜ ᱱᱚᱣᱟ ᱡᱟᱦᱟᱸ ᱜᱟᱞᱢᱟᱨᱟᱣ ᱟᱵᱚ ᱥᱟᱱᱟᱢ ᱦᱚᱲ ᱴᱷᱮᱱ ᱯᱟᱥᱱᱟᱣ ᱨᱮᱱᱟᱜ᱾ ᱪᱮᱫᱟᱜ ᱥᱮ ᱛᱟᱭᱚᱢ ᱫᱟᱨᱟᱢ ᱡᱟᱦᱟᱸ ᱛᱤᱥ ᱜᱮ ᱡᱟᱦᱟᱸᱭ ᱜᱮ ᱛᱤᱞᱠᱟᱹ ᱢᱟᱹᱡᱷᱤ ᱡᱚᱵᱨᱟ ᱯᱟᱦᱟᱲᱤᱭᱟ ᱢᱮᱱᱛᱮ ᱧᱩᱢᱮᱭᱟ, ᱥᱚᱸᱜᱮ ᱥᱚᱸᱜᱮ ᱚᱸᱰᱮ ᱯᱨᱚᱛᱤᱵᱟᱫ ᱫᱚᱨᱠᱟᱨᱚᱜ ᱠᱟᱱᱟ᱾ ᱥᱚᱸᱜᱮ ᱥᱚᱸᱜᱮ ᱚᱸᱰᱮ ᱩᱱᱤ ᱞᱟᱹᱭᱟᱭ ᱫᱚᱨᱠᱟᱨ ᱠᱟᱱᱟ ᱡᱮ ᱛᱤᱞᱠᱟᱹ ᱢᱟᱹᱡᱷᱤ ᱫᱚ ᱦᱩᱭᱩᱜ ᱠᱟᱱᱟ ᱥᱟᱱᱛᱟᱲ ᱨᱮᱱ ᱯᱳᱭᱞᱳ ᱵᱤᱨ ᱵᱟᱱᱴᱟ, ᱡᱟᱦᱟᱸᱭ ᱫᱚ ᱤᱝᱨᱮᱡᱽ ᱵᱤᱨᱩᱫᱽ ᱨᱮᱭ ᱞᱟᱹᱲᱦᱟᱹᱭ ᱞᱮᱫᱟ᱾ ᱟᱨ ᱡᱚᱵᱨᱟ ᱯᱟᱦᱟᱲᱤᱭᱟ ᱫᱚᱭ ᱦᱩᱭᱩᱜ ᱠᱟᱱᱟ ᱩᱱᱤ ᱦᱚᱲ ᱡᱟᱦᱟᱸᱭ ᱫᱚ ᱩᱱᱤ ᱵᱤᱥᱥᱟᱥ ᱜᱷᱟᱛᱚᱠ ᱠᱟᱱᱟᱭ, ᱡᱟᱦᱟᱸᱭ ᱫᱚ ᱤᱝᱨᱮᱡᱽ ᱠᱚ ᱠᱷᱚᱵᱚᱨ ᱮᱢ ᱠᱟᱛᱮ ᱛᱤᱞᱠᱟᱹ ᱢᱟᱹᱡᱷᱤ ᱥᱟᱵ ᱨᱮᱱᱟᱜ ᱮ ᱥᱟᱹᱡᱤᱥ ᱞᱮᱫᱟᱭ, ᱱᱚᱣᱟᱭ ᱥᱚᱲᱚᱡᱚᱱᱛᱨᱚ ᱞᱮᱫᱟ᱾ ᱟᱨ ᱱᱚᱝᱠᱟ ᱞᱮᱠᱟ ᱠᱟᱛᱮ ᱛᱤᱞᱠᱟᱹ ᱢᱟᱹᱡᱷᱤ ᱥᱟᱵ ᱦᱚᱪᱚ ᱟᱠᱟᱱᱟᱭ, ᱛᱤᱞᱠᱟᱹ ᱢᱟᱹᱡᱷᱤ ᱜᱚᱡ ᱦᱚᱪᱚ ᱟᱠᱟᱱᱟᱭ᱾ ᱛᱚ ᱱᱚᱣᱟ ᱡᱟᱦᱟᱸ ᱱᱟᱜᱟᱢ ᱨᱮᱱᱟᱜ ᱡᱟᱦᱟᱸ ᱠᱟᱛᱷᱟ, ᱱᱚᱣᱟ ᱥᱟᱱᱟᱢ ᱯᱟᱹᱴᱷᱩᱣᱟᱹ ᱴᱷᱮᱱ, ᱥᱟᱱᱟᱢ ᱫᱤᱥᱩᱣᱟᱹ ᱴᱷᱮᱱ ᱱᱚᱣᱟ ᱥᱚᱫᱚᱨ ᱞᱟᱹᱠᱛᱤ ᱠᱟᱱ ᱛᱟᱵᱚᱱᱟ᱾ ᱛᱚᱵᱮ ᱟᱹᱱᱤᱡ ᱜᱮ ᱟᱵᱚᱣᱟᱜ ᱡᱟᱦᱟᱸ ᱡᱚᱥ, ᱟᱵᱚᱣᱟᱜ ᱡᱟᱦᱟᱸ ᱩᱫᱽᱫᱮᱥᱥᱚ ᱠᱟᱱᱟ ᱡᱮ ᱟᱵᱚᱨᱮᱱ ᱡᱟᱦᱟᱸᱭ ᱵᱤᱨ ᱵᱟᱱᱴᱟ ᱠᱚ ᱢᱮᱱᱟᱜ ᱠᱚᱣᱟ, ᱱᱩᱠᱩ ᱟᱵᱚ ᱵᱚᱱ ᱢᱟᱱᱚᱛ ᱠᱚᱣᱟ, ᱟᱨ ᱱᱚᱝᱠᱟ ᱞᱮᱠᱟ ᱠᱟᱛᱮ ᱟᱵᱚᱣᱟᱜ ᱦᱚᱠ ᱟᱹᱭᱫᱟᱹᱨ ᱦᱚᱸ ᱟᱵᱚ ᱵᱚᱱ ᱧᱟᱢ ᱫᱟᱲᱮᱭᱟᱜᱼᱟ, ᱟᱵᱚᱨᱮᱱ ᱵᱤᱨ ᱵᱟᱱᱴᱟ ᱠᱚ ᱟᱠᱚ ᱢᱟᱹᱱ ᱠᱚ ᱧᱟᱢ ᱫᱟᱲᱮᱭᱟᱜᱼᱟ ᱫᱤᱥᱚᱢ ᱛᱟᱞᱟᱨᱮ, ᱥᱮ ᱫᱤᱥᱚᱢ ᱦᱚᱸ ᱩᱱᱠᱩ ᱢᱟᱹᱱ ᱟᱸᱜᱚᱪᱮ ᱮᱢᱟ ᱠᱚᱣᱟᱭ᱾ ᱱᱚᱝᱠᱟ ᱞᱮᱠᱟ ᱠᱟᱛᱮ ᱟᱵᱚ ᱟᱵᱚᱣᱟᱜ ᱱᱟᱜᱟᱢ ᱡᱚᱛᱷᱟᱛ ᱞᱮᱠᱟᱛᱮ ᱜᱚᱴᱟ ᱫᱤᱥᱚᱢ ᱨᱮᱵᱚᱱ ᱯᱟᱥᱱᱟᱣ ᱫᱟᱲᱮᱭᱟᱜᱼᱟ, ᱥᱮ ᱟᱵᱚᱨᱮᱱ ᱡᱟᱦᱟᱸᱭ ᱵᱤᱨ ᱵᱟᱱᱴᱟ ᱢᱮᱱᱟᱜ ᱠᱚᱣᱟ, ᱥᱤᱫᱩ, ᱠᱟᱹᱱᱦᱩ, ᱪᱟᱸᱫᱽ, ᱵᱷᱟᱭᱨᱳ, ᱛᱤᱞᱠᱟᱹ ᱢᱟᱹᱡᱷᱤ, ᱟᱨᱦᱚᱸ ᱡᱟᱦᱟᱸ ᱛᱤᱱᱟᱹᱜ ᱮᱴᱟᱜ ᱠᱚ ᱢᱮᱱᱟᱜ ᱠᱚᱣᱟ, ᱱᱩᱠᱩ ᱠᱚᱣᱟᱜ ᱠᱟᱛᱷᱟ ᱫᱤᱥᱚᱢ ᱦᱚᱲ ᱛᱟᱞᱟᱨᱮ ᱡᱚᱛᱷᱟᱛ ᱞᱮᱠᱟᱛᱮᱵᱚᱱ ᱥᱟᱵ ᱨᱟᱠᱟᱵ ᱫᱟᱲᱮᱭᱟᱜᱼᱟ᱾ ᱠᱤᱪᱷᱩ ᱫᱤᱱ ᱞᱟᱦᱟ ᱢᱤᱫᱴᱮᱱ ᱵᱷᱤᱰᱤᱭᱳᱧ ᱵᱮᱱᱟᱣ ᱞᱮᱫᱟ ᱡᱮ ᱡᱟᱦᱟᱸ ᱥᱟᱱᱛᱟᱲ ᱦᱩᱞ ᱢᱮᱱᱟᱜᱼᱟ ᱥᱤᱫᱩ ᱠᱟᱹᱱᱦᱩ ᱵᱟᱵᱚᱫ ᱛᱮ, ᱚᱱᱟ ᱦᱩᱞ ᱨᱮᱦᱚᱸ ᱪᱟᱱᱠᱩ ᱢᱟᱦᱟᱛᱚ ᱧᱩᱛᱩᱢᱟᱱ ᱢᱤᱫ ᱵᱤᱨ ᱵᱟᱱᱴᱟ ᱚᱸᱰᱮ ᱠᱚ ᱥᱚᱜᱮᱭᱮ ᱠᱟᱱᱟ᱾ ᱢᱮᱱᱠᱷᱟᱱ ᱚᱱᱟ ᱦᱚᱸ ᱵᱷᱩᱞ ᱜᱮᱭᱟ᱾ ᱡᱟᱦᱟᱸᱭ ᱠᱚ ᱱᱤᱛ ᱦᱟᱹᱵᱤᱡ ᱛᱮ ᱚᱱᱟᱴᱟᱜ ᱜᱟᱞᱢᱟᱨᱟᱣ ᱟᱹᱣᱨᱤ ᱯᱮ ᱧᱮᱞᱟ ᱡᱮ ᱪᱟᱱᱠᱩ ᱢᱟᱦᱟᱛᱚ ᱚᱠᱟ ᱞᱮᱠᱟ ᱠᱟᱛᱮ ᱥᱟᱱᱛᱟᱲ ᱵᱤᱨ ᱨᱮᱱ ᱱᱟᱭᱚᱠ ᱥᱟᱡᱟᱣ ᱨᱮᱱᱟᱜ ᱢᱤᱫᱴᱮᱱ ᱠᱩᱨᱩᱢᱩᱴᱩ ᱪᱟᱞᱟᱜ ᱠᱟᱱᱟ, ᱚᱱᱟ ᱨᱮᱱᱟᱜ ᱥᱟᱹᱨᱤ ᱠᱟᱛᱷᱟ ᱪᱮᱫ ᱠᱟᱱᱟ, ᱩᱱᱠᱩ ᱫᱚ ᱱᱚᱣᱟᱴᱟᱜ ᱵᱷᱤᱰᱤᱭᱳ ᱦᱚᱸᱯᱮ ᱧᱮᱞ ᱫᱟᱲᱮᱭᱟᱜᱼᱟ, ᱡᱟᱦᱟᱸ ᱫᱚ ᱤᱧ ᱞᱟᱦᱟᱛᱤᱧ ᱠᱚᱨᱟᱣ ᱠᱟᱫᱟ᱾ ᱛᱚ ᱱᱚᱝᱠᱟ ᱞᱮᱠᱟ ᱠᱟᱛᱮ ᱛᱤᱞᱠᱟᱹ ᱢᱟᱹᱡᱷᱤᱭᱟᱜ ᱮᱱᱮᱢ ᱫᱤᱥᱚᱢ ᱦᱚᱲ ᱛᱟᱞᱟᱨᱮ ᱟᱵᱚ ᱯᱟᱥᱱᱟᱣ ᱨᱮᱭᱟᱜ ᱵᱚᱱ ᱠᱩᱨᱩᱢᱩᱴᱩᱭᱟ᱾ ᱟᱨ ᱛᱤᱞᱠᱟᱹ ᱢᱟᱹᱡᱷᱤᱭᱟᱜ ᱡᱟᱦᱟᱸ ᱥᱟᱹᱨᱤ, ᱡᱟᱦᱟᱸ ᱩᱱᱤᱭᱟᱜ ᱮᱱᱮᱢ, ᱚᱱᱟ ᱡᱟᱛᱮ ᱩᱱᱤ ᱧᱟᱢ ᱢᱟᱭ, ᱚᱱᱟ ᱵᱚᱱ ᱠᱩᱨᱩᱢᱩᱴᱩᱭᱟ᱾